ᱥᱟᱹᱨᱤ ᱜᱮ ᱠᱤ ᱰᱟᱹᱱ ᱢᱮᱱᱟᱜ ᱠᱚᱣᱟ? ᱰᱟᱹᱱ ᱵᱚᱞᱮ ᱠᱳᱱᱳ ᱡᱤᱱᱤᱥ ᱵᱟᱹᱱᱩᱜ ᱠᱚᱣᱟ, ᱩᱱᱠᱩ ᱚᱡᱷᱟ ᱜᱮ ᱰᱟᱹᱱ ᱠᱟᱱᱟ ᱠᱚ᱾ ᱱᱩᱠᱩ ᱚᱡᱷᱟ ᱠᱚᱜᱮ ᱚᱱᱟ ᱰᱟᱹᱱ ᱫᱚᱠᱚ ᱢᱟᱱᱮ ᱟᱭᱰᱮᱱᱴᱤᱯᱷᱟᱭᱮᱰ ᱠᱚᱣᱟ ᱥᱮ ᱰᱟᱹᱱ᱾ ᱡᱮ ᱥᱟᱹᱨᱤ ᱜᱮ ᱠᱤ ᱟᱵᱚᱣᱟᱜ ᱥᱟᱱᱛᱟᱲ ᱥᱚᱢᱟᱡᱽ ᱫᱚ ᱩᱱᱟᱹᱜ ᱜᱮ ᱨᱤᱞᱟᱹᱢᱟᱞᱟᱣᱟ? ᱛᱟᱦᱞᱮ ᱪᱮᱫᱟᱜ ᱵᱚᱱ ᱠᱩᱴᱟᱹᱢ ᱜᱚᱡᱮ? ᱥᱟᱹᱨᱤ ᱜᱮ ᱠᱤ ᱵᱚᱸᱜᱟ ᱢᱮᱱᱟᱜ ᱠᱚᱣᱟ? ᱵᱚᱸᱜᱟ ᱪᱮᱫᱟᱜ ᱵᱟᱝᱠᱚ ᱵᱟᱧᱪᱟᱣᱮᱫ ᱠᱚᱣᱟ ᱱᱚᱜᱼᱚ ᱱᱚᱝᱠᱟᱱ ᱦᱚᱲ? ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢ ᱮᱫᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱥᱚᱸᱜᱮ ᱛᱮ ᱱᱩᱭ ᱡᱟᱦᱟᱸᱭ ᱜᱚᱢᱠᱮ ᱢᱮᱱᱟᱭᱟ, ᱱᱩᱭ ᱜᱟᱹᱠᱷᱩᱲᱟᱱ ᱜᱚᱢᱠᱮ ᱫᱚ ᱟᱭᱢᱟ ᱦᱚᱲ ᱜᱮᱵᱚᱱ ᱪᱤᱱᱦᱟᱹᱣᱮᱭᱟ, ᱚᱱᱚᱞᱤᱭᱟᱹ ᱦᱚᱸ ᱠᱟᱱᱟᱭ ᱟᱨ ᱚᱱᱟ ᱥᱟᱶ ᱥᱟᱶᱛᱮ ᱥᱟᱹᱨᱤ ᱫᱷᱚᱨᱚᱢ ᱯᱨᱚᱪᱟᱨᱚᱠ ᱥᱮ ᱜᱩᱨᱩ ᱵᱟᱵᱟ ᱞᱮᱠᱟ ᱛᱮᱦᱚᱸ ᱟᱹᱰᱤ ᱦᱚᱲ ᱵᱚᱱ ᱪᱤᱱᱦᱟᱹᱣᱮᱭᱟ᱾ ᱢᱟᱱᱚᱛᱟᱱ ᱥᱚᱢᱟᱭ ᱠᱤᱥᱠᱩ ᱜᱚᱢᱠᱮ, ᱫᱟ ᱦᱩᱞ ᱱᱤᱭᱩᱡᱽ ᱨᱮ ᱛᱤᱦᱤᱧ ᱥᱟᱹᱜᱩᱱ ᱫᱟᱨᱟᱢ ᱟᱨ ᱡᱚᱦᱟᱨ ᱜᱮ ᱜᱚᱢᱠᱮ᱾ ᱦᱮᱸ, ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱜᱚᱢᱠᱮ, ᱛᱤᱦᱤᱧ ᱜᱟᱯᱟ ᱧᱮᱞᱚᱜ ᱠᱟᱱᱟ, ᱵᱚᱸᱜᱟ ᱵᱩᱨᱩ ᱦᱩᱭᱩᱜ ᱠᱟᱱᱟ ᱟᱹᱰᱤ ᱟᱭᱢᱟ ᱡᱟᱭᱜᱟ ᱨᱮ, ᱡᱟᱦᱟᱸ ᱫᱚ ᱪᱷᱟᱹᱛᱤᱠ ᱠᱚᱨᱮᱱ, ᱫᱤᱠᱩ ᱠᱚᱨᱮᱱ, ᱦᱤᱱᱫᱩ ᱠᱚᱨᱮᱱ ᱵᱚᱸᱜᱟ ᱵᱩᱨᱩ, ᱟᱨ ᱱᱚᱣᱟ ᱨᱮ ᱟᱹᱰᱤ ᱡᱳᱨ ᱟᱵᱚ ᱥᱟᱱᱛᱟᱲ ᱠᱚᱠᱚ ᱢᱟᱛᱟᱣ ᱠᱟᱱᱟ᱾ ᱚᱱᱟ ᱫᱚ ᱦᱟᱞᱮ ᱯᱟᱨᱚᱢᱮᱱᱟ ᱢᱚᱱᱥᱟ ᱯᱩᱡᱟᱹ ᱢᱮᱱᱢᱮ, ᱚᱱᱟ ᱫᱚ ᱜᱚᱱᱮᱥ ᱯᱩᱡᱟᱹ ᱢᱮᱱᱢᱮ, ᱟᱨ ᱦᱚᱸᱜᱼᱚᱭ ᱦᱤᱡᱩᱜ ᱠᱟᱱᱟ ᱦᱟᱸᱜ ᱡᱟᱦᱟᱸ ᱫᱚ ᱵᱤᱥᱥᱚᱠᱚᱨᱢᱟ ᱯᱩᱡᱟᱹ᱾ ᱟᱫᱚ ᱟᱵᱚᱨᱮᱱ ᱦᱚᱲ ᱠᱤ ᱵᱟᱝ ᱠᱚ ᱵᱩᱡᱷᱟᱹᱣ ᱫᱟᱲᱮᱭᱟᱜ ᱠᱟᱱᱟ ᱥᱮ ᱵᱟᱝ ᱯᱮ ᱵᱩᱡᱷᱟᱹᱣ ᱫᱟᱲᱮᱭᱟᱠᱚ ᱠᱟᱱᱟ? ᱟᱢ ᱢᱟ ᱦᱟᱸᱜ ᱩᱱᱫᱤᱱ ᱠᱷᱚᱱᱮᱢ ᱠᱟᱹᱢᱤᱭᱮᱫ ᱛᱟᱵᱚᱱᱟ ᱱᱚᱣᱟ ᱫᱷᱚᱨᱚᱢ ᱠᱚᱨᱚᱢ ᱤᱫᱤ ᱠᱟᱛᱮ, ᱪᱮᱫ ᱮᱢ ᱢᱮᱱᱟ? ᱦᱮᱸ, ᱥᱟᱱᱟᱢ ᱠᱚᱜᱮ ᱫᱮᱥ ᱫᱤᱥᱚᱢ ᱨᱮᱱ ᱥᱟᱱᱟᱢ ᱟᱭᱳ ᱵᱟᱵᱟ ᱛᱟᱠᱚ, ᱥᱟᱱᱟᱢ ᱠᱚᱜᱮ ᱤᱧᱟᱹᱜ ᱢᱟᱱᱚᱛ ᱡᱚᱦᱟᱨ᱾ ᱠᱟᱛᱷᱟ ᱦᱩᱭᱩᱜ ᱠᱟᱱᱟ, ᱢᱤᱫᱴᱟᱝ ᱦᱚᱲ ᱡᱩᱫᱤ ᱟᱫᱚᱜ ᱟᱭ, ᱡᱩᱫᱤ ᱟᱭᱟᱜ ᱟᱯᱱᱟᱨᱟᱜ ᱡᱮ ᱜᱷᱟᱨᱟᱱᱟ ᱠᱷᱚᱱᱟᱜ ᱥᱮ ᱟᱯᱱᱟᱨᱟᱜ ᱵᱮᱵᱚᱥᱛᱷᱟ ᱠᱷᱚᱱᱟᱜ ᱱᱩᱭ ᱡᱩᱫᱤ ᱟᱫᱚᱜ ᱟᱭ, ᱛᱟᱦᱚᱞᱮ ᱠᱷᱟᱱ ᱱᱩᱭ ᱫᱚ ᱦᱟᱹᱱᱤ ᱱᱟᱹᱭᱟᱜ ᱚᱵᱚᱥᱛᱷᱟᱱ ᱨᱮᱜᱮ, ᱦᱟᱹᱱᱤ ᱱᱟᱹᱭᱟᱜ ᱵᱚᱸᱜᱟ ᱵᱩᱨᱩ ᱨᱮ ᱥᱮ ᱦᱟᱹᱱᱤ ᱱᱟᱹᱭᱟᱜ ᱥᱚᱢᱟᱡᱽ ᱵᱮᱵᱚᱥᱛᱷᱟ ᱨᱮ ᱵᱚᱞᱚ ᱜᱟᱛᱮᱜᱼᱟᱭ, ᱢᱮᱥᱟᱜᱼᱟᱭ᱾ ᱱᱚᱣᱟ ᱜᱮ ᱢᱤᱫᱴᱟᱝ ᱦᱚᱲᱟᱜ ᱫᱚ ᱡᱮ ᱢᱟᱹᱱᱢᱤᱭᱟᱜ ᱫᱚ ᱢᱤᱫᱴᱟᱝ ᱥᱚᱵᱷᱟᱵ ᱠᱟᱱᱟ ᱥᱮ ᱱᱚᱝᱠᱟᱱᱟᱜ ᱫᱷᱚᱨᱚᱱ ᱠᱟᱱᱟ᱾ ᱠᱟᱛᱷᱟ ᱦᱩᱭᱩᱜ ᱠᱟᱱᱟ, ᱟᱵᱚ ᱱᱚᱜᱼᱚᱭ ᱡᱮ ᱦᱚᱲ ᱵᱟᱠᱚ ᱵᱩᱡᱷᱟᱹᱜ ᱠᱟᱱᱟ, ᱱᱚᱣᱟ ᱫᱚ ᱵᱟᱝ, ᱵᱩᱡᱷᱟᱹᱣ ᱦᱚᱪᱚ ᱦᱩᱭᱩᱜ ᱠᱟᱱ ᱜᱮᱭᱟ᱾ ᱢᱤᱫ ᱚᱠᱛᱚ ᱫᱚ ᱱᱚᱝᱠᱟ ᱦᱩᱭ ᱞᱮᱱᱟ, ᱦᱚᱲ ᱟᱫᱚ ᱟᱹᱰᱤ ᱥᱟᱺᱜᱤᱧ ᱠᱚ ᱥᱮᱱ ᱪᱟᱞᱟᱣ ᱪᱟᱵᱟ ᱞᱮᱱᱟ, ᱦᱟᱱᱛᱮ ᱱᱟᱛᱮ ᱠᱚ ᱪᱟᱞᱟᱣ ᱮᱱᱟ, ᱤᱥᱟᱹᱭ ᱞᱮᱱᱟ ᱠᱚ, ᱛᱩᱲᱩᱠ ᱞᱮᱱᱟ ᱠᱚ, ᱟᱨ ᱦᱤᱱᱫᱩ ᱠᱚᱫᱚ ᱠᱟᱹᱴᱤᱡ ᱵᱮᱥᱤ ᱜᱮᱠᱚ ᱦᱩᱭ ᱞᱮᱱᱟ᱾ ᱩᱱᱠᱩ ᱫᱚ ᱢᱤᱫᱴᱟᱝ ᱵᱷᱤᱛᱨᱤ ᱥᱚᱸᱜᱮ ᱜᱟᱛᱮ ᱜᱮ ᱢᱮᱱᱟᱜ ᱠᱚᱣᱟ ᱦᱤᱱᱫᱩ ᱠᱚᱫᱚ᱾ ᱠᱟᱨᱚᱱ ᱦᱩᱭᱩᱜ ᱠᱟᱱᱟ, ᱟᱵᱚᱣᱟᱜ ᱵᱮᱥᱵᱷᱩᱥᱟ ᱦᱤᱱᱫᱩ ᱠᱚ ᱟᱵᱚᱣᱟᱜ ᱠᱚ ᱦᱟᱛᱟᱣ ᱠᱟᱫᱟ᱾ ᱡᱮᱢᱚᱱ ᱟᱵᱚᱣᱟᱜ ᱛᱤ ᱨᱮ ᱥᱟᱝᱠᱷᱟ ᱢᱮᱱᱟᱜᱼᱟ, ᱦᱤᱱᱫᱩ ᱠᱚᱣᱟᱜ ᱢᱮᱱᱟᱜᱼᱟ᱾ ᱟᱵᱚᱣᱟᱜ ᱵᱚᱦᱚᱜ ᱨᱮ ᱥᱤᱸᱫᱩᱨ ᱢᱮᱱᱟᱜᱼᱟ, ᱦᱤᱱᱫᱩ ᱠᱚᱣᱟᱜ ᱦᱚᱸ ᱢᱮᱱᱟᱜᱼᱟ᱾ ᱢᱤᱫᱴᱟᱝ ᱦᱚᱲ ᱠᱩᱲᱤ ᱜᱤᱫᱽᱨᱟᱹ, ᱱᱤᱛᱚᱜ ᱱᱟᱦᱟᱜ ᱨᱮᱱ ᱠᱩᱲᱤ ᱜᱤᱫᱽᱨᱟᱹ ᱡᱩᱫᱤ ᱚᱱᱠᱟ ᱫᱤᱠᱩ ᱞᱮᱠᱟ ᱵᱟᱸᱫᱮ ᱠᱟᱛᱮ, ᱠᱟᱥᱚ ᱠᱟᱛᱮ ᱥᱮᱱᱚᱜ ᱟᱭ, ᱦᱚᱨ ᱯᱟᱨ ᱛᱮᱠᱤᱱ ᱪᱟᱞᱟᱜ ᱟᱹᱠᱤᱱ, ᱛᱟᱲᱟᱢ ᱟᱹᱠᱤᱱ, ᱥᱮ ᱱᱮᱛᱟᱨ ᱫᱚ ᱡᱟᱦᱟᱸᱭ ᱠᱚ ᱚᱞᱚᱜ ᱯᱟᱲᱦᱟᱜ ᱠᱚ ᱥᱮᱬᱟᱭᱮᱫᱟ ᱥᱮ ᱱᱚᱝᱠᱟ ᱪᱟᱹᱠᱨᱤ ᱵᱟᱹᱠᱨᱤ ᱠᱟᱱᱟ ᱠᱚ, ᱚᱱᱟᱨᱮ ᱠᱚᱠᱷᱚᱱᱳ ᱦᱚᱲ ᱵᱟᱭ ᱵᱩᱡᱽ ᱫᱟᱲᱮᱭᱟᱜᱼᱟ ᱱᱩᱭ ᱫᱚ ᱦᱤᱱᱫᱩ ᱠᱟᱱᱟᱭ ᱥᱮ ᱥᱟᱱᱛᱟᱲ ᱠᱟᱱᱟᱭ, ᱚᱱᱟ ᱛᱚᱯᱷᱟᱛ ᱵᱟᱝ ᱵᱩᱡᱷᱟᱹᱜᱼᱟ᱾ ᱛᱚ ᱚᱱᱟ ᱞᱮᱠᱟᱛᱮ ᱟᱵᱚ ᱦᱚᱲ ᱦᱚᱸ ᱦᱤᱱᱫᱩ ᱠᱚᱨᱚᱱ ᱨᱮᱱᱟᱜ ᱚᱱᱩᱠᱚᱨᱚᱱ ᱨᱮ, ᱡᱮᱦᱮᱛᱩ ᱦᱤᱱᱫᱩ ᱫᱤᱥᱚᱢ ᱠᱟᱱᱟ, ᱱᱚᱰᱮ ᱫᱚ ᱦᱤᱱᱫᱩ ᱵᱟᱫ ᱪᱟᱞᱟᱜᱼᱟ, ᱱᱤᱝᱠᱟᱹᱱ ᱚᱵᱚᱥᱛᱷᱟ ᱨᱮ ᱦᱚᱲ ᱫᱚ ᱚᱸᱰᱮ ᱠᱚ ᱥᱮᱱ ᱠᱟᱛᱮ ᱠᱚ ᱢᱮᱥᱟ ᱟᱠᱟᱱ ᱛᱮ ᱱᱚᱜᱼᱚ ᱱᱟ ᱵᱮᱵᱚᱥᱛᱷᱟ ᱠᱷᱚᱱ ᱦᱚᱲ ᱵᱟᱠᱚ ᱩᱰᱩᱠ ᱦᱮᱡ ᱫᱟᱲᱮᱭᱟᱜ ᱠᱟᱱᱟ᱾ ᱱᱚᱣᱟ ᱠᱚᱫᱚ ᱰᱷᱮᱨ ᱠᱟᱛᱮ ᱦᱩᱭᱩᱜᱼᱟ, ᱡᱟᱦᱟᱸᱭ ᱠᱟᱹᱴᱤᱡ ᱯᱚᱭᱥᱟ ᱦᱩᱭ ᱞᱮᱱᱠᱷᱟᱱ ᱜᱮ, ᱪᱟᱹᱠᱨᱤ ᱠᱚᱠᱚ ᱪᱟᱹᱠᱨᱤ ᱵᱟᱹᱠᱨᱤ ᱞᱮᱠᱷᱟᱱ ᱜᱮ ᱥᱟᱶᱛᱟ ᱨᱮᱱᱟᱜ, ᱟᱵᱚᱣᱟᱜ ᱥᱚᱢᱟᱡᱽ ᱨᱮᱱᱟᱜ ᱚᱨᱥᱚᱝ ᱥᱮ ᱟᱵᱚᱣᱟᱜ ᱨᱤᱡᱟᱨᱵᱷ ᱠᱳᱴᱟ ᱠᱚ ᱵᱚᱞᱚ ᱞᱮᱱ ᱨᱮᱦᱚᱸ, ᱟᱫᱚ ᱱᱚᱛᱮ ᱛᱟᱭᱚᱢ ᱥᱮᱫ ᱫᱚᱠᱚ ᱦᱤᱲᱤᱧᱟ, ᱦᱟᱱᱛᱮ ᱜᱮ ᱫᱤᱠᱩ ᱥᱮ ᱩᱱᱠᱩ ᱥᱚᱸᱜᱮ ᱜᱟᱛᱮᱜ ᱨᱮᱱᱟᱜ ᱱᱚᱝᱠᱟ ᱤᱪᱪᱷᱟᱹ ᱥᱮ ᱢᱚᱱᱥᱩᱵᱟ ᱥᱮ ᱚᱱᱛᱮᱱᱟᱜ ᱜᱮ ᱥᱟᱫ ᱢᱮᱱᱟᱜ ᱛᱟᱠᱚᱣᱟ᱾ ᱛᱚ ᱡᱩᱫᱤ ᱱᱚᱜᱼᱚ ᱱᱚᱣᱟ ᱠᱟᱛᱷᱟ ᱟᱵᱚ ᱚᱲᱮ ᱚᱲᱯᱚ ᱵᱚᱱ ᱜᱟᱞᱢᱟᱨᱟᱣᱟ, ᱧᱮᱞᱟᱵᱚᱱ ᱦᱤᱱᱫᱩ ᱠᱚᱣᱟᱜ ᱫᱚ ᱟᱠᱚᱣᱟᱜ ᱫᱷᱚᱨᱚᱢ ᱜᱨᱚᱱᱛᱷᱚ ᱵᱮᱵᱚᱥᱛᱷᱟ ᱨᱮ ᱟᱠᱚ ᱚᱱᱟ ᱳᱨᱤᱭᱮᱱᱴᱮᱰ ᱥᱚᱢᱟᱡᱽ ᱵᱮᱵᱚᱥᱛᱷᱟ ᱛᱟᱠᱚ᱾ ᱛᱩᱲᱩᱠ ᱠᱚᱣᱟᱜ ᱦᱚᱸ ᱟᱠᱚᱣᱟᱜ ᱫᱷᱚᱨᱚᱢ ᱜᱨᱚᱱᱛᱷᱚ ᱚᱱᱩᱡᱟᱭᱤ ᱟᱠᱚᱣᱟᱜ ᱫᱷᱚᱨᱚᱢ ᱛᱟᱠᱚ, ᱥᱚᱢᱟᱡᱽ ᱛᱟᱠᱚ, ᱟᱨ ᱤᱥᱟᱹᱭ ᱠᱚᱣᱟᱜ ᱦᱚᱸ ᱚᱱᱠᱟᱜᱮ ᱟᱠᱚᱣᱟᱜ ᱫᱷᱚᱨᱚᱢ ᱳᱨᱤᱭᱮᱱᱴᱮᱰ᱾ ᱫᱷᱚᱨᱚᱢ ᱢᱤᱫᱴᱟᱝ ᱛᱟᱦᱮᱸ ᱞᱮᱱᱠᱷᱟᱱ ᱜᱮ ᱫᱷᱚᱨᱚᱢ ᱨᱮᱱᱟᱜ ᱢᱤᱫᱴᱟᱝ ᱫᱷᱚᱨᱚᱢ ᱜᱨᱚᱱᱛᱷᱚ ᱛᱟᱦᱮᱱᱟ᱾ ᱱᱚᱣᱟ ᱫᱷᱚᱨᱚᱢ ᱜᱨᱚᱱᱛᱷᱚ ᱵᱮᱵᱚᱥᱛᱷᱟ ᱨᱮᱜᱮ ᱡᱟᱹᱛᱤ ᱫᱚ ᱟᱹᱛᱤᱧ ᱢᱮᱱᱟᱜ ᱠᱚᱣᱟ᱾ ᱛᱟᱦᱞᱮ ᱟᱵᱚ ᱦᱚᱲ ᱦᱚᱯᱚᱱ ᱫᱚ ᱚᱱᱟ ᱫᱷᱚᱨᱚᱢ ᱜᱨᱚᱱᱛᱷᱚ ᱡᱮ ᱪᱮᱫ ᱠᱟᱱᱟ, ᱱᱚᱣᱟ ᱫᱷᱚᱨᱚᱢ ᱜᱨᱚᱱᱛᱷᱚ ᱨᱮᱱᱟᱜ ᱞᱟᱠᱪᱟᱨ, ᱱᱚᱣᱟ ᱫᱚ ᱩᱱᱫᱤᱱ ᱫᱚ ᱵᱤᱱᱛᱤ ᱨᱮ ᱛᱟᱦᱮᱸ ᱠᱟᱱᱟ, ᱛᱷᱩᱛᱤ ᱨᱮ ᱛᱟᱦᱮᱸ ᱠᱟᱱᱟ, ᱱᱤᱛᱚᱜ ᱯᱩᱛᱷᱤ ᱨᱮ ᱦᱮᱡ ᱟᱠᱟᱱᱟ᱾ ᱱᱚᱣᱟ ᱨᱮᱱᱟᱜ ᱵᱮᱵᱚᱥᱛᱷᱟ ᱮᱠᱷᱚᱱᱳ ᱟᱹᱣᱨᱤ ᱥᱮᱱ ᱥᱮᱴᱮᱨᱚᱜᱼᱟ᱾ ᱢᱤᱫᱴᱟᱝ ᱦᱤᱱᱫᱩ ᱦᱚᱲ ᱟᱡ ᱫᱷᱚᱨᱚᱢᱮ ᱯᱟᱞᱟᱣ ᱮᱫᱟ, ᱚᱛᱷᱚᱪᱚ ᱱᱩᱭᱟᱜ ᱫᱷᱚᱨᱚᱢ ᱜᱨᱚᱱᱛᱷᱚ ᱜᱤᱛᱟ ᱵᱟᱭ ᱵᱟᱲᱟᱭᱟ, ᱱᱚᱝᱠᱟ ᱫᱚ ᱵᱟᱭ ᱦᱩᱭᱩᱜᱼᱟ᱾ ᱢᱤᱫᱴᱟᱝ ᱛᱩᱲᱩᱠ ᱦᱚᱲ ᱟᱡ ᱛᱩᱲᱩᱠ ᱫᱷᱚᱨᱚᱢᱮ ᱯᱟᱞᱟᱣ ᱮᱫᱟ ᱥᱮ ᱤᱥᱞᱟᱢᱮ ᱯᱟᱞᱟᱣ ᱮᱫᱟ, ᱟᱨ ᱟᱭᱟᱜ ᱡᱮ ᱫᱷᱚᱨᱚᱢ ᱜᱨᱚᱱᱛᱷᱚ ᱠᱟᱱ ᱛᱟᱭᱟ ᱠᱳᱨᱟᱱ ᱵᱟᱭ ᱵᱟᱲᱟᱭᱟ, ᱵᱟᱭ ᱯᱟᱞᱟᱣᱟ, ᱚᱱᱟ ᱫᱚ ᱵᱟᱝ ᱦᱩᱭᱩᱜᱼᱟ᱾ ᱟᱨ ᱥᱮ ᱤᱥᱟᱹᱭ ᱦᱚᱸ ᱚᱱᱠᱟ ᱜᱮ, ᱡᱮ ᱵᱟᱭᱵᱮᱞ ᱵᱟᱲᱟᱭ ᱠᱟᱛᱮ ᱜᱮ ᱵᱮᱵᱚᱥᱛᱷᱟ ᱛᱟᱠᱚ᱾ ᱟᱫᱚ ᱟᱵᱚ ᱦᱚᱲ ᱦᱚᱯᱚᱱᱟᱜ ᱫᱚ ᱱᱚᱜᱼᱚᱭ ᱡᱮ ᱟᱵᱚ ᱦᱚᱲ ᱦᱚᱯᱚᱱᱟᱜ ᱫᱷᱚᱨᱚᱢ, ᱥᱟᱹᱨᱤ ᱫᱷᱚᱨᱚᱢ ᱨᱮᱱᱟᱜ ᱫᱷᱚᱨᱚᱢ ᱜᱨᱚᱱᱛᱷᱚ ᱦᱩᱭᱩᱜ ᱠᱟᱱᱟ ᱡᱚᱢᱥᱤᱢ ᱵᱤᱱᱛᱤ᱾ ᱱᱚᱣᱟ ᱫᱚ ᱥᱟᱱᱛᱟᱲ ᱡᱟᱹᱛᱤᱭᱟᱜ ᱱᱤᱡᱚᱥᱥᱚ ᱠᱟᱱᱟ᱾ ᱥᱟᱹᱨᱤ ᱫᱷᱚᱨᱚᱢ ᱨᱮᱱᱟᱜ ᱵᱮᱵᱚᱥᱛᱷᱟ ᱨᱮ ᱟᱵᱚ ᱢᱮᱱᱟᱜ ᱵᱚᱱᱟ᱾ ᱢᱟᱹᱡᱷᱤ ᱥᱤᱥᱴᱮᱢ ᱢᱮᱱᱟᱜᱼᱟ, ᱟᱵᱚᱣᱟᱜ ᱵᱤᱦᱟᱹ ᱵᱟᱯᱞᱟ ᱞᱚᱠᱛᱟ ᱪᱷᱟᱹᱴᱭᱟᱹᱨ ᱜᱩᱡᱩᱜ ᱜᱩᱨᱩ ᱥᱟᱱᱟᱢ ᱠᱟᱹᱢᱤ ᱦᱚᱨᱟ ᱢᱮᱱᱟᱜᱼᱟ᱾ ᱱᱚᱣᱟ ᱥᱟᱱᱟᱢ ᱵᱮᱵᱚᱥᱛᱷᱟ ᱨᱮ ᱟᱹᱛᱤᱧ ᱠᱟᱱᱟ᱾ ᱱᱚᱜᱼᱚ ᱱᱟ ᱡᱮ ᱟᱵᱚᱣᱟᱜ ᱢᱟᱹᱡᱷᱤ ᱥᱤᱥᱴᱮᱢ ᱦᱮᱡ ᱟᱠᱟᱱ ᱫᱚ, ᱱᱚᱣᱟ ᱫᱚ ᱫᱷᱚᱨᱚᱢ ᱜᱨᱚᱱᱛᱷᱚ ᱳᱨᱤᱭᱮᱱᱴᱮᱰ᱾ ᱚᱱᱟ ᱫᱚ ᱪᱮᱫ ᱠᱟᱱᱟ? ᱡᱮ ᱡᱚᱢᱥᱤᱢ ᱵᱤᱱᱛᱤ ᱵᱮᱵᱚᱥᱛᱷᱟ ᱨᱮ ᱟᱵᱚ ᱦᱚᱲ ᱦᱚᱯᱚᱱ ᱢᱮᱱᱟᱜ ᱵᱚᱱᱟ᱾ ᱱᱚᱜᱼᱚᱭ ᱡᱮ ᱡᱚᱢᱥᱤᱢ ᱵᱤᱱᱛᱤ ᱨᱮᱱᱟᱜ ᱞᱟᱠᱪᱟᱨ ᱟᱵᱚ ᱛᱟᱞᱟᱨᱮ ᱵᱟᱹᱱᱩᱜ ᱠᱷᱟᱹᱛᱤᱨ ᱛᱮ, ᱟᱵᱚ ᱥᱟᱱᱟᱢ ᱦᱚᱲ ᱚᱲᱟᱜ ᱚᱲᱟᱜ ᱨᱮ ᱥᱮ ᱱᱚᱣᱟ ᱨᱮᱱᱟᱜ ᱣᱟᱨᱠᱥᱚᱯ ᱵᱟᱹᱱᱩᱜ ᱠᱷᱟᱹᱛᱤᱨ ᱛᱮ, ᱱᱤᱛᱚᱜ ᱫᱚ ᱥᱮᱫᱟᱭ ᱞᱮᱠᱟ ᱟᱵᱚᱣᱟᱜ ᱡᱚᱢᱥᱤᱢ ᱵᱤᱱᱛᱤ ᱜᱩᱨᱩ ᱠᱚᱣᱟᱜ ᱱᱚᱣᱟ ᱠᱟᱛᱷᱟ ᱥᱚᱢᱟᱡᱽ ᱛᱟᱞᱟᱨᱮ ᱢᱟᱹᱱ ᱵᱟᱹᱱᱩᱜ ᱠᱷᱟᱹᱛᱤᱨ ᱛᱮ, ᱥᱮ ᱠᱟᱨᱟᱢ ᱵᱤᱱᱛᱤ ᱨᱮᱱᱟᱜ ᱠᱟᱛᱷᱟ ᱥᱚᱢᱟᱡᱽ ᱛᱟᱞᱟᱨᱮ ᱱᱚᱣᱟ ᱨᱮᱱᱟᱜ ᱢᱟᱹᱱ ᱢᱤᱫᱴᱟᱝ ᱜᱮᱯ ᱠᱚ, ᱯᱷᱟᱨᱟᱠ ᱥᱤᱨᱡᱚᱱ ᱟᱠᱟᱱ ᱠᱷᱟᱹᱛᱤᱨ ᱛᱮ, ᱦᱚᱲ ᱟᱠᱚᱣᱟᱜ ᱱᱚᱣᱟ ᱵᱮᱵᱚᱥᱛᱷᱟ ᱨᱮᱱᱟᱜ ᱡᱟᱦᱟᱸ ᱛᱚᱯᱷᱟᱛ ᱦᱟᱹᱱᱠᱩ ᱥᱚᱸᱜᱮ ᱵᱟᱠᱚ ᱵᱩᱡᱽ ᱫᱟᱲᱮᱭᱟᱜ ᱠᱟᱱᱟ᱾ ᱛᱟᱦᱚᱞᱮ ᱠᱷᱟᱱ ᱮᱠᱮᱱ ᱦᱤᱱᱫᱩ ᱪᱮᱫᱟᱜ, ᱡᱚᱠᱷᱚᱱ ᱜᱮ ᱡᱟᱦᱟᱱᱟᱜ ᱯᱚᱨᱚᱵᱽ ᱦᱩᱭᱩᱜᱼᱟ, ᱩᱱᱠᱩ ᱫᱚ ᱚᱱᱠᱟ ᱞᱮᱠᱟ ᱠᱚ, ᱫᱟᱜ ᱞᱮᱠᱟ ᱠᱚ ᱦᱚᱲ ᱠᱚ ᱚᱱᱠᱟ ᱢᱮᱥᱟ ᱠᱟᱛᱮ ᱠᱚ ᱥᱮᱱ ᱪᱟᱵᱟ ᱟᱠᱟᱱ ᱛᱟᱵᱚᱱᱟ᱾ ᱛᱚ ᱛᱟᱦᱚᱞᱮ ᱠᱷᱟᱱ ᱱᱤᱛᱚᱜ ᱱᱩᱠᱩ ᱡᱟᱦᱟᱸᱭ ᱫᱩᱨᱜᱟᱹ ᱯᱩᱡᱟᱹ, ᱠᱟᱹᱞᱤ ᱯᱩᱡᱟᱹ, ᱥᱮ ᱱᱚᱜᱼᱚᱭ ᱛᱚ ᱱᱤᱛᱚᱜ ᱱᱚᱛᱮ ᱵᱤᱥᱥᱚᱠᱚᱨᱢᱟ ᱯᱩᱡᱟᱹ ᱦᱤᱡᱩᱜ ᱠᱟᱱᱟ᱾ ᱵᱤᱥᱥᱚᱠᱚᱨᱢᱟ ᱢᱟᱱᱮ ᱦᱚᱲ ᱫᱚ ᱜᱟᱹᱰᱤ ᱵᱚᱱ ᱠᱤᱨᱤᱧ ᱟᱠᱟᱫᱟ, ᱡᱚᱛᱚ ᱦᱚᱲᱟᱜ ᱜᱮ ᱵᱟᱨ ᱪᱟᱠᱟ ᱜᱟᱹᱰᱤ ᱱᱤᱛᱚᱜ ᱫᱚ ᱦᱩᱭ ᱠᱟᱱᱟ, ᱟᱹᱰᱤ ᱦᱚᱲᱟᱜ ᱜᱮ, ᱥᱮ ᱯᱩᱱ ᱪᱟᱠᱟ ᱢᱮᱱᱟᱜᱼᱟ᱾ ᱚᱱᱟ ᱢᱟᱱᱮ ᱱᱩᱠᱩ ᱫᱚ ᱵᱤᱥᱥᱚᱠᱚᱨᱢᱟ ᱢᱚᱱᱮ ᱠᱟᱛᱮ ᱚᱱᱟ ᱠᱚ ᱵᱚᱸᱜᱟ ᱵᱩᱨᱩᱭᱮᱫᱟ ᱩᱱᱠᱩ ᱥᱚᱸᱜᱮ᱾ ᱛᱟᱦᱚᱞᱮ ᱱᱤᱛᱚᱜ ᱱᱚᱣᱟ ᱨᱮᱱᱟᱜ ᱡᱟᱦᱟᱸ ᱞᱟᱠᱪᱟᱨ ᱟᱵᱚ ᱢᱟᱹᱡᱷᱤ ᱥᱤᱥᱴᱮᱢ ᱨᱮ, ᱢᱟᱹᱡᱷᱤ ᱦᱟᱲᱟᱢᱟᱜ ᱵᱮᱵᱚᱥᱛᱷᱟ ᱨᱮ, ᱥᱚᱢᱟᱡᱽ ᱵᱮᱵᱚᱥᱛᱷᱟ ᱨᱮ ᱱᱤᱛᱚᱜ ᱣᱟᱨᱠᱥᱚᱯ ᱦᱩᱭᱩᱜ ᱠᱟᱱᱟ᱾ ᱟᱞᱮ ᱤᱧ ᱡᱟᱦᱟᱸ ᱡᱟᱭᱜᱟ ᱨᱮ ᱱᱚᱣᱟ ᱠᱚᱧ ᱠᱟᱹᱢᱤᱭᱮᱫ ᱫᱚ, ᱛᱤᱱᱟᱹᱜ ᱛᱤᱱᱟᱹᱜ ᱡᱟᱭᱜᱟ ᱨᱮ ᱡᱟᱦᱮᱨ ᱵᱮᱨᱮᱫ ᱟᱠᱟᱫ ᱫᱩᱧ, ᱚᱸᱰᱮ ᱫᱚ ᱱᱚᱣᱟ ᱯᱩᱡᱟᱹ ᱨᱮᱱᱟᱜ ᱪᱚᱞ ᱵᱟᱹᱱᱩᱜᱼᱟ᱾ ᱱᱚᱣᱟ ᱵᱟᱹᱱᱩᱜᱼᱟ ᱪᱮᱫᱟᱜ? ᱱᱚᱣᱟ ᱡᱮ ᱢᱤᱫᱴᱟᱝ ᱥᱟᱹᱨᱤ ᱫᱷᱚᱨᱚᱢ ᱨᱮᱱᱟᱜ ᱥᱚᱵᱷᱟ ᱦᱩᱭᱩᱜ ᱠᱟᱱᱟ, ᱵᱤᱱᱛᱤ ᱦᱩᱭᱩᱜ ᱠᱟᱱᱟ, ᱥᱟᱹᱨᱤ ᱫᱷᱚᱨᱚᱢ ᱵᱟᱹᱭᱥᱤ ᱦᱩᱭᱩᱜ ᱠᱟᱱᱟ, ᱚᱱᱟ ᱡᱚᱱᱚᱯᱚᱫ ᱨᱮᱫᱚ ᱦᱚᱲ ᱟᱫᱚ ᱚᱱᱟ ᱵᱟᱹᱲᱤᱡ ᱥᱮᱫ ᱚᱱᱛᱮ ᱵᱟᱠᱚ ᱪᱟᱞᱟᱜ ᱠᱟᱱᱟ᱾ ᱡᱮᱢᱚᱱ ᱦᱟᱺᱰᱤ ᱯᱟᱹᱣᱨᱟᱹ ᱵᱟᱠᱚ ᱧᱩᱭᱮᱫᱟ, ᱟᱨᱦᱚᱸ ᱡᱟᱦᱟᱱᱟᱜ ᱠᱚ ᱠᱩᱥᱚᱝᱥᱠᱟᱨ, ᱰᱟᱹᱱ ᱰᱟᱹᱯᱟᱹᱱ ᱱᱚᱣᱟ ᱵᱟᱝ ᱦᱩᱭᱩᱜ ᱠᱟᱱᱟ, ᱥᱮ ᱫᱤᱠᱩᱣᱟᱜ ᱵᱚᱸᱜᱟ ᱥᱚᱨᱚᱥᱚᱛᱤ ᱯᱩᱡᱟᱹ ᱚᱸᱰᱮ ᱵᱟᱝ ᱦᱩᱭᱩᱜ ᱠᱟᱱᱟ, ᱥᱮ ᱞᱚᱠᱠᱷᱤ ᱯᱩᱡᱟᱹ ᱥᱮ ᱠᱟᱹᱞᱤ ᱯᱩᱡᱟᱹ ᱥᱮ ᱫᱩᱨᱜᱟᱹ ᱯᱩᱡᱟᱹ ᱨᱮ ᱦᱚᱲ ᱪᱟᱸᱫᱟ ᱵᱟᱠᱚ ᱮᱢᱚᱜ ᱠᱟᱱᱟ, ᱵᱟᱠᱚ ᱥᱮᱱᱚᱜ ᱠᱟᱱᱟ᱾ ᱱᱚᱣᱟ ᱵᱮᱵᱚᱥᱛᱷᱟ ᱫᱚ ᱩᱱᱠᱩ ᱢᱟᱹᱡᱷᱤ ᱥᱤᱥᱴᱮᱢ ᱥᱟᱵ ᱠᱟᱛᱮ ᱜᱮ ᱠᱮᱴᱮᱡᱚᱜ ᱠᱟᱱᱟ᱾ ᱟᱫᱚ ᱤᱧ ᱫᱚᱧ ᱢᱮᱱᱟ, ᱱᱤᱝᱠᱟᱹᱱ ᱚᱵᱚᱥᱛᱷᱟ ᱨᱮ ᱟᱵᱚ ᱦᱩᱞᱟᱹᱥ ᱞᱮᱱᱠᱷᱟᱱ ᱫᱚ ᱵᱟᱭ ᱜᱟᱱᱚᱜᱼᱟ᱾ ᱵᱟᱨ ᱵᱟᱨ ᱱᱚᱣᱟ ᱠᱟᱛᱷᱟ ᱞᱟᱹᱭ ᱦᱩᱭᱩᱜ ᱛᱟᱵᱚᱱᱟ, ᱟᱵᱚ ᱜᱟᱞᱚᱪ ᱦᱩᱭᱩᱜ ᱛᱟᱵᱚᱱᱟ, ᱣᱟᱨᱠᱥᱚᱯ ᱦᱩᱭᱩᱜ ᱛᱟᱵᱚᱱᱟ, ᱢᱟᱹᱡᱷᱤ ᱠᱮᱱᱫᱨᱚ ᱠᱟᱛᱮ, ᱢᱟᱹᱡᱷᱤ ᱥᱟᱵ ᱠᱟᱛᱮ, ᱢᱟᱹᱡᱷᱤᱭᱟᱜ ᱢᱟᱹᱱ ᱫᱚᱦᱚ ᱠᱟᱛᱮ ᱥᱚᱢᱟᱡᱽ ᱛᱟᱞᱟᱨᱮ ᱟᱵᱚ ᱞᱮᱱᱰᱤᱝ ᱦᱩᱭᱩᱜᱼᱟ, ᱢᱟᱱᱮ ᱜᱨᱟᱥᱨᱩᱴ ᱨᱮ ᱟᱬᱜᱚᱱ ᱦᱩᱭᱩᱜᱼᱟ᱾ ᱟᱵᱚ ᱮᱠᱮᱱ ᱵᱚᱱ ᱦᱟᱱᱛᱮ ᱵᱚᱱ ᱵᱟᱵᱚᱱ ᱫᱩᱥᱟᱹᱣ ᱠᱮᱫ ᱠᱚᱣᱟ ᱢᱟᱹᱡᱷᱤ ᱜᱚᱰᱮᱛ, ᱥᱮ ᱱᱩᱠᱩ ᱵᱚᱱ ᱮᱴᱟᱜ ᱨᱚᱠᱚᱢ ᱵᱚᱱ, ᱚᱞᱚᱜ ᱵᱟᱠᱚ ᱵᱟᱲᱟᱭ ᱛᱮᱵᱚᱱ ᱱᱚᱝᱠᱟ ᱵᱚᱱ ᱤᱭᱟᱹ ᱠᱮᱫ ᱠᱚᱣᱟ, ᱟᱱᱰᱟᱨ ᱮᱥᱴᱤᱢᱮᱴ ᱠᱮᱫ ᱠᱚᱣᱟ, ᱫᱩᱥᱟᱹᱣ ᱠᱮᱫ ᱠᱚᱣᱟ ᱡᱮ ᱱᱚᱣᱟ ᱵᱮᱵᱚᱥᱛᱷᱟ ᱵᱟᱝ ᱵᱷᱟᱹᱜᱤᱭᱟ, ᱚᱱᱠᱟ ᱞᱮᱠᱷᱟᱱ ᱫᱚ ᱵᱟᱭ ᱜᱟᱱᱚᱜᱼᱟ᱾ ᱚᱱᱟ ᱞᱮᱠᱟᱛᱮ ᱱᱚᱜᱼᱚ ᱱᱚᱣᱟ ᱵᱮᱵᱚᱥᱛᱷᱟ ᱵᱚᱱ ᱟᱹᱨᱩ ᱯᱷᱮᱨᱟᱣ ᱫᱟᱲᱮᱭᱟᱜᱼᱟ ᱵᱚᱞᱛᱮ ᱤᱧᱟᱹᱜ ᱫᱷᱟᱨᱚᱱᱟ ᱱᱚᱜᱼᱚ ᱱᱚᱣᱟ᱾ ᱮᱠᱟᱞ᱾ ᱢᱮᱱᱠᱷᱟᱱ ᱜᱚᱢᱠᱮ, ᱧᱮᱞᱚᱜ ᱠᱟᱱᱟ ᱡᱟᱦᱟᱸ ᱥᱤᱠᱷᱱᱟᱹᱛ ᱨᱮᱱᱟᱜ ᱢᱤᱫᱴᱮᱱ ᱠᱟᱛᱷᱟᱢ ᱢᱮᱱ ᱠᱮᱫᱟ, ᱟᱭᱢᱟ ᱠᱟᱛᱷᱟ ᱢᱩᱫᱽᱨᱮ ᱢᱤᱫᱴᱮᱱ ᱥᱤᱠᱷᱱᱟᱹᱛ ᱨᱮᱱᱟᱜ ᱠᱟᱛᱷᱟ, ᱡᱟᱦᱟᱸ ᱫᱚ ᱥᱤᱠᱷᱱᱟᱹᱛ ᱟᱵᱚ ᱥᱟᱱᱛᱟᱲ ᱛᱮ, ᱥᱟᱱᱛᱟᱲ ᱯᱟᱹᱨᱥᱤ ᱡᱟᱦᱟᱸ ᱫᱚ ᱚᱞ ᱪᱤᱠᱤ ᱞᱤᱯᱤ ᱛᱮ ᱚᱞᱚᱜ ᱯᱟᱲᱦᱟᱜ ᱦᱩᱭᱩᱜ ᱠᱟᱱᱟ ᱟᱭᱢᱟ ᱥᱠᱩᱞ ᱨᱮᱜᱮ, ᱵᱟᱸᱠᱩᱲᱟ, ᱯᱩᱨᱩᱞᱤᱭᱟᱹ, ᱮᱢᱚᱱᱠᱤ ᱯᱩᱨᱵᱚ ᱵᱚᱨᱫᱷᱚᱢᱟᱱ, ᱯᱚᱥᱪᱤᱢ ᱵᱚᱨᱫᱷᱚᱢᱟᱱ, ᱱᱚᱣᱟ ᱠᱚᱨᱮ ᱦᱩᱭᱩᱜ ᱠᱟᱱᱟ᱾ ᱚᱱᱟ ᱥᱠᱩᱞ ᱠᱚᱨᱮ ᱜᱮ ᱟᱨᱦᱚᱸ ᱧᱮᱞᱚᱜ ᱠᱟᱱᱟ ᱡᱟᱦᱟᱸ ᱫᱚ ᱫᱤᱠᱩᱣᱟᱜ, ᱪᱷᱟᱹᱛᱤᱠᱟᱜ ᱡᱟᱦᱟᱸ ᱠᱚ ᱵᱚᱸᱜᱟ ᱵᱩᱨᱩ, ᱚᱱᱟ ᱠᱚ ᱵᱚᱸᱜᱟ ᱵᱩᱨᱩ ᱦᱚᱪᱚᱭᱮᱫ ᱠᱚᱣᱟ, ᱮᱢᱚᱱᱠᱤ ᱨᱟᱠᱷᱤ ᱩᱛᱥᱚᱵ ᱠᱚ ᱢᱟᱱᱟᱣ ᱦᱚᱪᱚᱭᱮᱫ ᱠᱚᱣᱟ, ᱡᱚᱜᱽᱜᱤ ᱥᱟᱱᱛᱤ ᱦᱚᱸᱠᱚ ᱠᱚᱨᱟᱣ ᱦᱚᱪᱚᱭᱮᱫ ᱠᱚᱣᱟ ᱥᱟᱱᱛᱟᱲᱤ ᱢᱤᱰᱤᱭᱟᱢ ᱥᱠᱩᱞ ᱨᱮ᱾ ᱱᱚᱣᱟ ᱟᱢ ᱚᱠᱟ ᱞᱮᱠᱟᱢ ᱧᱮᱞᱮᱫᱼᱟ? ᱦᱮᱸ, ᱱᱚᱣᱟ ᱫᱚ ᱟᱵᱚᱣᱟᱜ ᱥᱟᱱᱛᱟᱲ ᱢᱤᱰᱤᱭᱟᱢ ᱥᱠᱩᱞ ᱨᱮ ᱡᱟᱦᱟᱸ ᱠᱚ, ᱱᱚᱣᱟ ᱠᱚ ᱡᱟᱦᱟᱸ ᱢᱟᱪᱮᱫ ᱠᱚ ᱱᱚᱣᱟ ᱠᱚ ᱪᱟᱹᱞᱩᱭᱮᱫ ᱫᱚ, ᱱᱚᱣᱟ ᱵᱮᱵᱚᱥᱛᱷᱟ ᱠᱚ ᱞᱟᱹᱜᱩᱭᱮᱫ ᱫᱚ, ᱥᱮ ᱨᱟᱠᱷᱤ ᱵᱚᱱᱫᱷᱚᱱ ᱛᱮᱠᱚ ᱛᱚᱞ ᱦᱚᱪᱚᱭᱮᱫ ᱠᱚᱣᱟ, ᱥᱮ ᱚᱱᱠᱟ ᱯᱩᱡᱟᱹ ᱨᱮᱱᱟᱜ ᱡᱚᱜᱽᱜᱚ ᱦᱚᱪᱚᱭᱮᱫ ᱠᱚᱣᱟ ᱠᱚ, ᱱᱚᱣᱟ ᱫᱚ ᱟᱵᱚ ᱱᱩᱠᱩ ᱡᱟᱦᱟᱸᱭ ᱢᱟᱪᱮᱫ ᱠᱚ ᱢᱮᱱᱟᱜ ᱠᱚᱣᱟ, ᱱᱩᱠᱩ ᱥᱚᱪᱮᱛᱚᱱ ᱦᱩᱭᱩᱜ ᱫᱚᱨᱠᱟᱨ ᱠᱟᱱᱟ᱾ ᱱᱚᱣᱟ ᱡᱮ ᱟᱵᱚ ᱢᱤᱫᱴᱟᱝ ᱱᱤᱝᱠᱟᱹᱱ ᱫᱚ ᱵᱟᱝ ᱦᱩᱭᱩᱜᱼᱟ ᱡᱮ ᱢᱤᱫᱴᱟᱝ ᱠᱷᱨᱤᱥᱴᱟᱱ ᱢᱤᱥᱚᱱ ᱦᱩᱭᱱᱟ, ᱠᱷᱨᱤᱥᱴᱟᱱ ᱠᱚᱣᱟᱜ ᱥᱠᱩᱞ ᱦᱩᱭᱱᱟ, ᱚᱸᱰᱮ ᱪᱟᱞᱟᱜ ᱠᱟᱱᱟ, ᱚᱱᱟ ᱥᱠᱩᱞ ᱨᱮ ᱟᱠᱚ ᱥᱚᱨᱚᱥᱚᱛᱤ ᱠᱚ ᱵᱚᱸᱜᱟᱭᱟ, ᱚᱱᱠᱟᱱ ᱵᱮᱵᱚᱥᱛᱷᱟ ᱵᱟᱝ ᱦᱩᱭᱩᱜ ᱠᱟᱱᱟ᱾ ᱢᱤᱥᱚᱱᱟᱨᱤ ᱡᱟᱦᱟᱸ ᱥᱠᱩᱞ ᱠᱚ ᱢᱮᱱᱟᱜ ᱠᱚᱫᱚ, ᱚᱸᱰᱮ ᱫᱚ ᱟᱠᱚᱣᱟᱜ ᱱᱚᱣᱟ ᱡᱤᱥᱩᱣᱟᱜ ᱯᱨᱮᱭᱟᱨ ᱥᱮ ᱚᱱᱟ ᱜᱮᱠᱚ ᱠᱚ ᱪᱟᱞ ᱟᱹᱜᱩᱭᱟ᱾ ᱟᱨ ᱱᱚᱝᱠᱟ ᱢᱤᱫᱴᱟᱝ ᱟᱵᱚ ᱛᱩᱲᱩᱠ ᱨᱮᱱᱟᱜ ᱮᱞᱟᱠᱟ ᱨᱮ ᱠᱤᱪᱷᱩ ᱩᱱᱠᱩ ᱢᱟᱫᱽᱨᱟᱥᱟ ᱢᱮᱱᱟᱜᱼᱟ, ᱚᱱᱟ ᱥᱠᱩᱞ ᱢᱮᱱᱟᱜᱼᱟ, ᱚᱱᱠᱟᱱ ᱱᱚᱝᱠᱟᱱ ᱡᱟᱭᱜᱟ ᱫᱚ ᱵᱟᱹᱱᱩᱜᱼᱟ᱾ ᱡᱮ ᱚᱸᱰᱮ ᱟᱠᱚ ᱚᱱᱟ ᱥᱚᱨᱚᱥᱚᱛᱤ ᱯᱩᱡᱟᱹᱭ ᱫᱟᱠᱚ ᱥᱮ ᱦᱳᱢ ᱡᱚᱜᱽᱜᱚᱭ ᱫᱟᱠᱚ, ᱚᱱᱟ ᱵᱟᱠᱚ ᱠᱚᱨᱟᱣᱟ᱾ ᱛᱟᱦᱞᱮ ᱟᱵᱚ ᱱᱚᱜᱼᱚᱭ ᱱᱚᱣᱟ ᱦᱤᱱᱫᱩ ᱥᱚᱸᱜᱮ ᱥᱮ ᱦᱤᱱᱫᱩ ᱰᱚᱢᱤᱱᱮᱴᱮᱰ ᱫᱤᱥᱚᱢ ᱨᱮ ᱛᱟᱦᱮᱸ ᱛᱟᱦᱮᱸ ᱛᱮ ᱟᱵᱚ ᱩᱱᱠᱩ ᱥᱚᱸᱜᱮ ᱱᱚᱣᱟ ᱥᱚᱞᱚᱜᱚᱛ ᱠᱟᱛᱮ ᱱᱚᱣᱟ ᱵᱚᱱ ᱟᱵᱚ ᱥᱚᱢᱟᱡᱽ ᱨᱮᱵᱚᱱ ᱟᱹᱜᱩᱭᱮᱫᱟ᱾ ᱟᱨ ᱥᱠᱩᱞ ᱠᱚᱞᱮᱡᱽ ᱨᱮ ᱱᱚᱣᱟ ᱡᱟᱦᱟᱸ ᱥᱟᱱᱛᱟᱲ ᱢᱤᱰᱤᱭᱟᱢ ᱥᱠᱩᱞ ᱨᱮ ᱮᱠᱮᱱ ᱥᱟᱱᱛᱟᱲᱤ ᱤᱭᱟᱹ ᱠᱟᱱᱟ ᱠᱚ, ᱟᱨ ᱢᱤᱫ ᱵᱟᱨ ᱦᱚᱭᱛᱳ ᱫᱤᱠᱩ ᱢᱮᱱᱟᱜ ᱠᱚᱣᱟ, ᱱᱩᱠᱩ ᱜᱮ ᱵᱮᱥᱤ ᱢᱮᱱᱟᱜ ᱠᱚᱣᱟ, ᱱᱚᱰᱮ ᱠᱚ ᱱᱚᱣᱟ ᱪᱟᱹᱞᱩᱭ ᱫᱟᱠᱚ᱾ ᱱᱚᱣᱟ ᱫᱚ ᱟᱵᱚ ᱜᱟᱞᱚᱪ ᱦᱩᱭᱩᱜ ᱛᱟᱵᱚᱱᱟ᱾ ᱟᱫᱚ ᱢᱟᱥᱴᱟᱨ ᱠᱚᱫᱚ ᱪᱮᱫ ᱵᱚᱱ ᱢᱮᱛᱟ ᱠᱚᱣᱟ? ᱩᱱᱠᱩ ᱟᱹᱠᱤᱞᱟᱱ ᱦᱚᱲ ᱡᱩᱫᱤ ᱱᱚᱣᱟ ᱠᱟᱛᱷᱟ ᱠᱚ ᱠᱟᱹᱢᱤ ᱛᱟᱵᱚᱱᱟ, ᱛᱟᱦᱚᱞᱮ ᱠᱷᱟᱱ ᱫᱚ ᱟᱵᱚ ᱱᱚᱣᱟ ᱵᱮᱵᱚᱥᱛᱷᱟ ᱚᱠᱟᱛᱮ ᱪᱟᱞᱟᱜ ᱛᱟᱵᱚᱱᱟ? ᱱᱚᱣᱟ ᱫᱚ ᱤᱧ ᱫᱚ ᱵᱷᱟᱹᱜᱤ ᱢᱮᱫ ᱛᱮᱫᱚ ᱵᱟᱹᱧ ᱧᱮᱞ ᱮᱫᱟ᱾ ᱱᱚᱣᱟ ᱫᱚ ᱟᱵᱚ ᱥᱚᱝᱥᱳᱫᱷᱚᱱ ᱦᱩᱭᱩᱜ ᱛᱟᱵᱚᱱᱟ᱾ ᱟᱵᱚ ᱦᱚᱭᱛᱳ ᱚᱸᱰᱮ ᱵᱷᱟᱨᱚᱛ ᱨᱮᱱᱟᱜ ᱢᱮᱱᱟᱜ ᱫᱚ ᱡᱚᱱᱚ ᱜᱚᱱᱚ ᱢᱚᱱᱚ ᱚᱫᱷᱤᱱᱟᱭᱚᱠ ᱡᱚᱭ ᱦᱮ ᱵᱷᱟᱨᱚᱛ ᱵᱷᱟᱜᱽᱭᱚ ᱵᱤᱫᱷᱟᱛᱟ, ᱱᱚᱣᱟ ᱡᱟᱹᱛᱤᱭᱚ ᱱᱮᱥᱱᱟᱞ ᱮᱱᱛᱷᱮᱢ, ᱱᱚᱣᱟ ᱫᱚ ᱟᱵᱚ ᱵᱚᱱ ᱥᱮᱨᱮᱧ ᱜᱮᱭᱟ᱾ ᱟᱵᱚ ᱟᱨᱦᱚᱸ ᱚᱱᱠᱟᱱᱟᱜ ᱫᱚ ᱦᱩᱭᱩᱜ ᱜᱮᱭᱟ, ᱠᱤᱱᱛᱩ ᱡᱟᱦᱟᱸ ᱟᱵᱚ ᱡᱟᱹᱛᱤᱭᱟᱹ ᱥᱚᱝᱥᱠᱨᱤᱛᱤ ᱪᱮᱛᱟᱱ ᱨᱮ ᱛᱤᱸᱜᱩ ᱢᱮᱱᱟᱜᱼᱟ, ᱟᱵᱚᱣᱟᱜ ᱥᱚᱢᱟᱡᱽ ᱫᱷᱚᱨᱚᱢ ᱪᱮᱛᱟᱱ ᱨᱮ ᱟᱵᱚᱣᱟᱜ ᱥᱟᱦᱤᱛᱛᱚ ᱛᱮᱭᱟᱨ ᱟᱠᱟᱱᱟ, ᱚᱱᱟ ᱪᱚᱨᱤᱛᱨᱚ ᱦᱮᱡ ᱟᱠᱟᱱᱟ, ᱚᱸᱰᱮ ᱡᱩᱫᱤ ᱟᱨᱦᱚᱸ ᱮᱴᱟᱜ ᱨᱚᱠᱚᱢᱟᱜ ᱵᱚᱱ ᱟᱹᱜᱩᱭᱟ, ᱛᱟᱦᱚᱞᱮ ᱠᱷᱟᱱ ᱫᱚ ᱢᱩᱥᱠᱤᱞ ᱜᱮᱭᱟ᱾ ᱛᱚ ᱚᱱᱟ ᱞᱮᱠᱟᱛᱮ ᱟᱵᱚ ᱩᱱᱠᱩ ᱨᱟᱠᱷᱤ ᱵᱚᱱᱫᱷᱚᱱ ᱡᱮ ᱮᱠᱟᱱᱛᱚ ᱵᱟᱹᱲᱤᱡ ᱠᱟᱛᱷᱟ ᱫᱚ ᱵᱟᱝ, ᱱᱚᱣᱟ ᱨᱮᱱᱟᱜ ᱚᱨᱥᱚᱝ ᱵᱚᱱ ᱜᱟᱞᱚᱪᱟᱵᱚᱱ, ᱟᱹᱜᱩᱭᱟᱵᱚᱱ, ᱠᱤᱱᱛᱩ ᱢᱮᱱᱠᱷᱟᱱ ᱟᱵᱚ ᱟᱨᱚ ᱡᱳᱜᱽᱜᱚᱭᱟᱵᱚᱱ, ᱥᱮ ᱚᱱᱟ ᱵᱤᱫᱽᱫᱟ ᱨᱮᱱ ᱫᱮᱵᱤ ᱟᱨᱟᱫᱷᱚᱱᱟᱭᱟᱵᱚᱱ, ᱚᱱᱠᱟᱱᱟᱜ ᱫᱚ ᱦᱩᱭᱩᱜ ᱫᱚ ᱞᱮᱠ ᱫᱚ ᱵᱟᱝ ᱠᱟᱱᱟ᱾ ᱮᱠᱟᱞ ᱴᱷᱤᱠ ᱜᱮᱭᱟ᱾ ᱟᱨ ᱱᱚᱰᱮ ᱟᱨᱦᱚᱸ ᱧᱮᱞᱚᱜ ᱠᱟᱱᱟ, ᱡᱟᱦᱟᱸᱢ ᱞᱟᱹᱭ ᱠᱮᱫ ᱛᱟᱵᱚᱱᱟ, ᱚᱱᱟ ᱡᱚᱛᱷᱟᱛ ᱜᱮ ᱮᱠᱫᱚᱢ᱾ ᱟᱨ ᱥᱤᱠᱷᱱᱟᱹᱛ ᱦᱚᱲ ᱜᱮ ᱡᱩᱫᱤ ᱱᱚᱜᱼᱚ ᱱᱚᱝᱠᱟ ᱠᱚ ᱠᱟᱹᱢᱤ ᱛᱟᱵᱚᱱᱟ, ᱢᱟᱪᱮᱫ ᱠᱚᱜᱮ ᱡᱩᱫᱤ ᱱᱚᱝᱠᱟ ᱠᱚ ᱠᱟᱹᱢᱤᱭᱟ, ᱱᱚᱣᱟ ᱞᱮᱠᱟ ᱫᱚ ᱟᱵᱚ ᱥᱟᱶᱛᱟ ᱥᱚᱢᱟᱡᱽ ᱨᱮ ᱢᱟᱱᱮ ᱵᱟᱹᱲᱤᱡ ᱤᱯᱷᱮᱠᱴ ᱥᱮ ᱫᱩᱨᱵᱷᱟᱜᱽᱜᱚ ᱫᱚ ᱪᱮᱫ ᱦᱚᱸ ᱵᱟᱹᱱᱩᱜᱼᱟ᱾ ᱟᱨᱦᱚᱸ ᱧᱮᱞᱚᱜ ᱠᱟᱱᱟ, ᱟᱵᱚ ᱥᱟᱱᱛᱟᱲ ᱥᱚᱢᱟᱡᱽ ᱨᱮ ᱡᱟᱦᱟᱸᱭ ᱠᱚ ᱚᱡᱷᱟ ᱜᱩᱨᱩᱜ ᱠᱟᱱᱟ ᱠᱚ, ᱡᱟᱱ ᱜᱩᱨᱩᱜ ᱠᱟᱱᱟ ᱠᱚ, ᱱᱩᱠᱩ ᱧᱮᱞᱚᱜ ᱠᱟᱱᱟ ᱡᱮ ᱢᱮᱠᱥᱤᱢᱟᱢ 99% ᱦᱚᱲ ᱡᱟᱦᱟᱸᱭ ᱫᱚ ᱫᱤᱠᱩ ᱨᱮᱱ ᱠᱚ ᱵᱚᱸᱜᱟ ᱟᱠᱚ ᱠᱟᱱᱟ᱾ ᱟᱨ ᱱᱩᱠᱩ ᱜᱮ ᱢᱤᱫ ᱨᱚᱠᱚᱢ ᱢᱟ ᱠᱟᱛᱷᱟ ᱥᱮ ᱵᱟᱹᱲᱤᱡ ᱚᱨᱥᱚᱝ ᱠᱚ ᱡᱟᱦᱟᱸ ᱫᱚᱠᱚ ᱯᱟᱥᱱᱟᱣ ᱮᱫᱟ, ᱰᱟᱹᱱ ᱰᱟᱹᱯᱟᱹᱱ ᱨᱮᱱᱟᱜ ᱦᱚᱲ ᱠᱚ ᱰᱟᱹᱱ ᱰᱟᱹᱯᱟᱹᱱᱮᱫ ᱠᱚᱣᱟ᱾ ᱱᱩᱜᱼᱩ ᱱᱩᱠᱩ ᱚᱡᱷᱟ ᱜᱩᱨᱩ ᱱᱤᱭᱮᱛᱮ ᱪᱮᱫ ᱮᱢ ᱢᱮᱱᱟ? ᱥᱮ ᱱᱩᱠᱩ, ᱩᱱᱠᱩ ᱚᱡᱷᱟ ᱜᱩᱨᱩ ᱟᱵᱚ ᱚᱠᱟ ᱞᱮᱠᱟ ᱠᱟᱛᱮ ᱵᱚᱱ ᱴᱮᱠᱟᱣ ᱫᱟᱨᱟᱢ ᱠᱚᱣᱟ? ᱱᱚᱣᱟ ᱠᱟᱹᱴᱤᱡ ᱫᱤᱥ ᱦᱩᱫᱤᱥ ᱮᱢ ᱞᱟᱹᱭ ᱞᱮᱠᱷᱟᱡ ᱫᱚ᱾ ᱦᱮᱸ, ᱱᱚᱣᱟ ᱫᱚ ᱟᱵᱚ ᱥᱚᱢᱟᱡᱽ ᱨᱮᱱᱟᱜ ᱢᱤᱫᱴᱟᱝ ᱟᱹᱰᱤ ᱢᱟᱨᱟᱝ ᱚᱵᱷᱤᱥᱟᱯ ᱠᱟᱱ ᱜᱮᱭᱟ᱾ ᱱᱩᱠᱩ ᱡᱟᱦᱟᱸᱭ ᱚᱡᱷᱟ ᱠᱚ ᱢᱮᱱᱟᱜ ᱠᱚᱫᱚ, ᱡᱟᱦᱟᱸᱭ ᱫᱤᱠᱩ ᱵᱚᱸᱜᱟ ᱠᱚ ᱥᱮᱵᱟᱭᱮᱫ ᱠᱚᱣᱟ ᱥᱮ ᱦᱚᱲ ᱵᱚᱸᱜᱟ ᱠᱚ ᱥᱮᱵᱟᱭᱮᱫ ᱠᱚᱣᱟ, ᱡᱚ ᱵᱤ ᱦᱳ, ᱩᱱᱠᱩ ᱫᱚ ᱟᱠᱚ ᱜᱮᱠᱚ ᱵᱟᱲᱟᱭᱟ᱾ ᱱᱚᱣᱟ ᱫᱚ ᱢᱤᱫᱴᱟᱝ ᱟᱵᱚ ᱥᱚᱢᱟᱡᱽ ᱨᱮᱱᱟᱜ ᱟᱹᱰᱤ ᱢᱟᱨᱟᱝ ᱢᱤᱫᱴᱟᱝ ᱚᱯᱷᱮᱱᱥ ᱠᱟᱱᱟ᱾ ᱱᱚᱣᱟ ᱫᱚ ᱢᱤᱫᱴᱟᱝ ᱚᱯᱚᱨᱟᱫᱷ ᱠᱟᱱᱟ᱾ ᱱᱚᱣᱟ ᱫᱚ ᱟᱹᱭᱤᱱ ᱵᱤᱨᱩᱫᱷ ᱢᱤᱫᱴᱟᱝ ᱠᱟᱹᱢᱤ ᱠᱟᱱᱟ᱾ ᱟᱵᱚ ᱦᱚᱲ ᱦᱚᱯᱚᱱᱟᱜ ᱡᱟᱦᱟᱸ ᱟᱸᱫᱷᱟ ᱯᱟᱹᱛᱭᱟᱹᱣ ᱛᱟᱞᱟᱛᱮ ᱩᱱᱠᱩ ᱢᱤᱫᱴᱟᱝ ᱥᱩᱡᱳᱜᱽ ᱦᱟᱛᱟᱣ ᱠᱟᱛᱮ ᱱᱩᱠᱩ ᱟᱵᱚ ᱦᱚᱲ ᱠᱚ ᱟᱠᱚ ᱯᱚᱭᱥᱟ ᱠᱚ ᱵᱷᱟᱹᱬᱩᱡ ᱮᱫ ᱠᱚᱣᱟ᱾ ᱵᱷᱟᱹᱬᱩᱡ ᱠᱟᱛᱮ ᱡᱟᱦᱟᱸᱭ ᱵᱟᱝ ᱫᱳᱥᱤ ᱦᱚᱲ ᱥᱮ ᱱᱩᱠᱩ ᱠᱚ ᱫᱳᱥᱤ ᱠᱟᱱᱟ, ᱡᱟᱦᱟᱸ ᱵᱟᱝ ᱵᱟᱲᱟᱭᱟᱜ ᱡᱤᱱᱤᱥ ᱠᱚ ᱚᱱᱟ ᱠᱚ ᱥᱟᱢᱟᱝ ᱮᱫᱟ ᱡᱮ ᱱᱩᱭ ᱡᱚᱡᱚᱢ ᱠᱟᱱᱟ ᱥᱮ ᱩᱱᱤ ᱰᱟᱹᱱ ᱵᱚᱸᱜᱟ ᱢᱮᱱᱟᱭ ᱛᱮ, ᱚᱱᱠᱟᱱᱟᱜ ᱵᱮᱵᱚᱥᱛᱷᱟ ᱠᱚ ᱟᱹᱜᱩ ᱠᱟᱛᱮ ᱟᱵᱚ ᱥᱚᱢᱟᱡᱽ ᱛᱟᱞᱟᱨᱮ ᱢᱤᱫᱴᱟᱝ ᱚᱵᱷᱤᱥᱟᱯ ᱜᱮᱠᱚ ᱵᱟᱛᱟᱨ ᱟᱠᱟᱫ ᱛᱟᱵᱚᱱᱟ᱾ ᱠᱟᱛᱷᱟ ᱦᱩᱭᱩᱜ ᱠᱟᱱᱟ, ᱟᱵᱚ ᱡᱟᱦᱟᱸᱭ ᱠᱚ ᱟᱹᱛᱩ ᱨᱮᱠᱚ ᱦᱚᱲ ᱠᱚ ᱰᱟᱹᱱ ᱮᱫ ᱠᱚᱫᱚ, ᱢᱤᱫ ᱱᱚᱢᱵᱚᱨ ᱫᱚ ᱩᱱᱠᱩ ᱚᱡᱷᱟ ᱜᱮ ᱰᱟᱹᱱ ᱠᱟᱱᱟ ᱠᱚ᱾ ᱱᱩᱠᱩ ᱚᱡᱷᱟ ᱠᱚᱜᱮ ᱚᱱᱟ ᱰᱟᱹᱱ ᱫᱚᱠᱚ, ᱢᱟᱱᱮ, ᱟᱭᱰᱮᱱᱴᱤᱯᱷᱟᱭᱮᱫ ᱠᱚᱣᱟ ᱥᱮ ᱰᱟᱹᱱ ᱨᱮᱱᱟᱜ ᱤᱭᱟᱹ ᱠᱚ ᱪᱚᱞ ᱠᱟᱛᱮ ᱦᱚᱲ ᱠᱚ ᱚᱱᱠᱟ ᱵᱟᱹᱲᱤᱡ ᱮᱫ ᱠᱚᱣᱟ, ᱚᱱᱟ ᱢᱤᱫ ᱱᱚᱢᱵᱚᱨ᱾ ᱵᱟᱨ ᱱᱚᱢᱵᱚᱨ ᱠᱟᱛᱷᱟ ᱦᱩᱭᱩᱜ ᱠᱟᱱᱟ, ᱟᱹᱛᱩ ᱨᱮᱱ ᱡᱟᱦᱟᱸᱭ ᱢᱟᱹᱡᱷᱤ ᱜᱚᱰᱮᱛ ᱥᱮ ᱦᱚᱲ ᱢᱮᱱᱟᱜ ᱠᱚᱫᱚ, ᱦᱚᱲ, ᱱᱩᱠᱩᱣᱟᱜ ᱥᱤᱠᱷᱱᱟᱹᱛ ᱨᱮᱱᱟᱜ ᱚᱵᱷᱟᱵ ᱨᱮ ᱱᱚᱣᱟ ᱠᱟᱹᱢᱤ ᱵᱟᱛᱟᱨᱚᱜ ᱠᱟᱱᱟ᱾ ᱥᱤᱠᱷᱱᱟᱹᱛ ᱨᱮᱱᱟᱜ ᱡᱮᱢᱚᱱ ᱯᱩᱛᱷᱤᱜᱚᱛᱚ ᱥᱤᱠᱷᱱᱟᱹᱛ ᱨᱮᱱᱟᱜ ᱫᱚᱨᱠᱟᱨ, ᱟᱵᱟᱨ ᱫᱷᱚᱨᱢᱤᱭᱚ ᱥᱤᱠᱷᱱᱟᱹᱛ ᱦᱚᱸ ᱟᱵᱚ ᱫᱚᱨᱠᱟᱨ᱾ ᱟᱵᱚᱣᱟᱜ ᱯᱩᱛᱷᱤᱜᱚᱛᱚ ᱵᱤᱫᱽᱫᱟᱹ ᱟᱹᱛᱩ ᱨᱮᱱ ᱱᱤᱛᱚᱜ ᱟᱹᱛᱩ ᱟᱹᱛᱩ ᱦᱚᱲ ᱠᱚ ᱚᱞᱚᱜ ᱯᱟᱲᱦᱟᱜ ᱠᱚ ᱥᱮᱬᱟ ᱟᱠᱟᱫᱟ, ᱮᱢᱚᱱ ᱠᱳᱱᱳ ᱟᱹᱛᱩ ᱵᱟᱹᱱᱩᱜᱼᱟ ᱡᱟᱦᱟᱸᱭ ᱚᱲᱟᱜ ᱨᱮ ᱟᱹᱛᱩ ᱨᱮ ᱱᱮᱛᱟᱨ ᱫᱚ ᱜᱨᱮᱡᱩᱭᱮᱴ ᱜᱤᱫᱽᱨᱟᱹ ᱵᱟᱹᱱᱩᱜ ᱠᱚᱣᱟ, ᱥᱮ ᱢᱟᱫᱽᱫᱷᱚᱢᱤᱠ ᱯᱟᱥ, ᱩᱪᱪᱚ ᱢᱟᱫᱽᱫᱷᱚᱢᱤᱠ ᱯᱟᱥ ᱜᱤᱫᱽᱨᱟᱹ ᱵᱟᱹᱱᱩᱜ ᱠᱚᱣᱟ, ᱢᱮᱱᱟᱜ ᱠᱚᱜᱮᱭᱟ᱾ ᱡᱮᱢᱚᱱ ᱱᱚᱣᱟ ᱡᱩᱜᱽ ᱥᱟᱶ ᱛᱟᱞ ᱠᱷᱟᱣ ᱠᱟᱛᱮ ᱡᱮ ᱡᱮᱢᱚᱱ ᱚᱞᱚᱜ ᱯᱟᱲᱦᱟᱜ ᱫᱚᱵᱚᱱ ᱥᱮᱬᱟ ᱟᱠᱟᱫᱟ, ᱠᱤᱱᱛᱩ ᱟᱵᱚᱣᱟᱜ ᱡᱟᱦᱟᱸ ᱥᱟᱢᱟᱡᱤᱠ ᱥᱤᱠᱠᱷᱟ, ᱟᱵᱚᱣᱟᱜ ᱡᱟᱦᱟᱸ ᱫᱷᱚᱨᱢᱤᱭᱚ ᱥᱤᱠᱠᱷᱟ, ᱡᱟᱦᱟᱸ ᱨᱟᱸᱫᱮᱱ ᱦᱚᱲ ᱠᱟᱱᱟ ᱵᱚᱱ, ᱱᱚᱣᱟ ᱟᱵᱚ ᱛᱟᱞᱟ ᱨᱮᱱᱟᱜ ᱠᱟᱞᱪᱟᱨ ᱨᱮᱱᱟᱜ, ᱱᱚᱣᱟ ᱨᱮᱱᱟᱜ ᱞᱟᱠᱪᱟᱨ ᱨᱮᱱᱟᱜ ᱥᱮ ᱱᱚᱣᱟ ᱨᱮᱱᱟᱜ ᱣᱟᱨᱠᱥᱚᱯ ᱨᱮᱱᱟᱜ ᱟᱹᱰᱤ ᱡᱳᱨ ᱚᱵᱷᱟᱵ ᱢᱮᱱᱟᱜᱼᱟ᱾ ᱟᱹᱛᱩ ᱨᱮᱱ ᱢᱤᱫᱴᱟᱝ ᱦᱚᱲ ᱠᱚ ᱡᱟᱦᱟᱸᱭ ᱠᱚ ᱰᱟᱹᱱ ᱠᱚ ᱥᱟᱵᱮ ᱠᱟᱱ ᱫᱚ, ᱱᱩᱠᱩ ᱫᱚ ᱞᱟᱦᱟ ᱠᱷᱚᱱ ᱜᱮᱠᱚ ᱜᱚᱴᱟ ᱠᱟᱛᱮ ᱠᱚ ᱥᱮᱱᱚᱜᱼᱟ ᱡᱮ ᱱᱩᱭ ᱵᱚᱱ ᱰᱟᱹᱱᱮᱭᱟ᱾ ᱩᱱᱠᱩ ᱡᱚᱠᱷᱚᱱ ᱚᱡᱷᱟᱭ ᱥᱮᱱᱚᱜ ᱠᱟᱱᱟ ᱚᱡᱷᱟ ᱴᱷᱮᱱ, ᱚᱡᱷᱟ ᱠᱤᱱᱛᱩ ᱢᱮᱛᱟ ᱠᱚᱣᱟ ᱡᱮ ᱟᱯᱮ ᱫᱚ ᱛᱮᱦᱮᱧ ᱵᱟᱥᱟᱜ ᱯᱮ, ᱛᱟᱨᱯᱚᱨᱮ ᱤᱧ ᱦᱟᱸᱜ ᱜᱟᱯᱟ ᱱᱚᱣᱟᱧ ᱞᱟᱹᱭ ᱟᱯᱮᱭᱟ᱾ ᱱᱚᱜᱼᱚᱭ ᱡᱮ ᱚᱡᱷᱟ ᱚᱸᱰᱮ ᱛᱟᱦᱮᱱ ᱠᱟᱱ ᱫᱚ, ᱱᱩᱭ ᱟᱨᱚ ᱱᱚᱝᱠᱟ ᱟᱹᱰᱤ ᱪᱟᱞᱟᱠ ᱟᱭ, ᱟᱹᱰᱤ ᱱᱩᱠᱩ ᱢᱟᱱᱮ ᱠᱟᱹᱦᱩ ᱠᱷᱚᱱᱟᱜ ᱠᱚ ᱪᱮᱴᱨᱮᱭᱟ᱾ ᱱᱩᱠᱩ ᱟᱡ ᱨᱮᱱ ᱛᱤᱱᱟᱹᱜ ᱜᱟᱱ ᱪᱚ ᱚᱱᱠᱟᱱ ᱢᱟᱱᱮ ᱪᱚᱨ ᱟᱲᱟᱜ ᱢᱮᱱᱟᱜ ᱠᱚᱛᱟᱭᱟ᱾ ᱱᱩᱠᱩ ᱦᱚᱲ ᱮᱱᱦᱤᱞᱳᱜ ᱢᱤᱫᱴᱮᱱ ᱦᱚᱲ ᱛᱟᱦᱮᱱ ᱠᱷᱟᱱ ᱠᱚ ᱯᱟᱹᱣᱨᱟᱹ ᱠᱚ ᱧᱩᱭᱟ, ᱡᱟᱦᱟᱸ ᱨᱮ ᱚᱡᱷᱟ ᱠᱚ ᱛᱟᱦᱮᱱᱟ ᱚᱸᱰᱮ ᱫᱚ ᱯᱟᱹᱣᱨᱟᱹ ᱨᱮᱱᱟᱜ ᱵᱷᱟᱹᱴᱤ ᱫᱚ ᱛᱟᱦᱮᱱ ᱜᱮᱭᱟ᱾ ᱛᱟᱦᱞᱮ ᱩᱱᱤ ᱢᱤᱫᱴᱟᱝ ᱟᱠᱚᱨᱮᱱ ᱜᱮ ᱱᱟᱣᱟ ᱦᱚᱲ ᱠᱚ ᱥᱮᱱ ᱠᱟᱱᱟ, ᱚᱡᱷᱟ ᱨᱮᱱ ᱜᱮ ᱠᱤᱪᱷᱩ ᱦᱚᱲ ᱱᱩᱠᱩ ᱟᱠᱚ ᱮᱢᱱᱤ ᱮᱴᱟᱜ ᱫᱤᱥᱚᱢ ᱦᱚᱲ ᱢᱮᱱᱛᱮ ᱚᱸᱰᱮ ᱜᱟᱛᱮ ᱠᱟᱱᱟᱭ, ᱩᱱᱤ ᱯᱟᱹᱣᱨᱟᱹ ᱠᱚ ᱟᱹᱜᱩ ᱦᱚᱪᱚ ᱠᱟᱫᱮᱭᱟ, ᱯᱟᱹᱣᱨᱟᱹ ᱠᱚ ᱧᱩ ᱠᱮᱫᱟ ᱠᱚ, ᱟᱨ ᱠᱮᱫᱟ ᱠᱚ᱾ ᱟᱫᱚ ᱱᱩᱠᱩ ᱪᱮᱫ ᱠᱚ ᱜᱟᱞᱢᱟᱨᱟᱣ ᱠᱟᱱᱟ, ᱚᱱᱟ ᱩᱱᱤ ᱪᱚᱨ ᱫᱚ ᱠᱤᱱᱛᱩ ᱴᱷᱤᱠᱮ ᱚᱱᱟ ᱯᱷᱚᱞᱳ ᱟᱯ ᱮᱫᱟ, ᱪᱮᱫ ᱠᱚ ᱞᱟᱹᱭ ᱮᱫᱟ ᱡᱮ ᱱᱩᱭ ᱵᱚᱱ ᱚᱱᱠᱟᱭᱟ, ᱱᱩᱭ ᱱᱚᱛᱮᱱᱤᱡ ᱠᱟᱱᱟᱭ, ᱱᱩᱭ ᱚᱱᱠᱟᱧ ᱧᱮᱞ ᱮᱫᱟ, ᱱᱚᱛᱮ ᱚᱲᱟᱜ ᱫᱩᱣᱟᱹᱨ ᱛᱟᱭ᱾ ᱛᱟᱦᱞᱮ ᱠᱷᱟᱱ ᱱᱩᱭ ᱦᱟᱱᱟ ᱠᱷᱚᱵᱚᱨ ᱦᱟᱸᱰᱮ ᱮᱢ ᱠᱟᱛᱮ, ᱱᱩᱭ ᱫᱚ ᱦᱟᱹᱱᱤ ᱫᱚ ᱵᱟᱝ ᱱᱩᱭ, ᱦᱟᱹᱱᱤ ᱫᱚ ᱵᱟᱝ ᱱᱩᱭ, ᱟᱫᱚ ᱞᱟᱹᱭᱟ ᱱᱚᱛᱮ ᱱᱩᱭ ᱠᱟᱱᱟᱭ᱾ ᱟᱫᱚ ᱡᱚᱠᱷᱚᱱ ᱜᱮ ᱵᱚᱦᱚᱜ ᱠᱚ ᱰᱚᱵᱚᱜ ᱠᱮᱫ ᱠᱷᱟᱱ ᱜᱮ ᱩᱱᱤ ᱫᱚ ᱜᱚᱴᱟ ᱩᱛᱟᱹᱨ ᱠᱮᱫᱮᱭᱟ᱾ ᱮᱢᱚᱱ ᱠᱳᱱᱳ ᱤᱭᱟᱹ, ᱤᱧᱤᱧ ᱪᱟᱞᱟᱣ ᱠᱟᱱᱟ ᱱᱚᱣᱟ ᱠᱟᱹᱢᱤ ᱯᱚᱨᱚᱵᱽ ᱞᱟᱹᱜᱤᱫ ᱤᱧ ᱥᱮᱱ ᱟᱠᱟᱱᱟ, ᱵᱟᱝ ᱩᱯᱨᱩᱢ ᱮᱢ ᱠᱟᱛᱮ ᱜᱮ ᱡᱚᱛᱚ ᱠᱷᱚᱱ ᱦᱚᱲ ᱵᱚᱦᱚᱜ ᱵᱟᱠᱚ ᱰᱚᱵᱚᱜᱟ, ᱩᱱᱤ ᱫᱚ ᱰᱟᱹᱱ ᱵᱟᱭ ᱜᱚᱴᱟ ᱫᱟᱲᱮᱭᱟᱜᱼᱟ᱾ ᱛᱟᱦᱞᱮ ᱱᱚᱜᱼᱚᱭ ᱡᱮ ᱢᱤᱫᱴᱟᱝ ᱟᱵᱚ ᱥᱚᱢᱟᱡᱽ ᱨᱮ ᱛᱚᱲᱚᱯ ᱥᱤᱱᱤ ᱨᱮᱱᱟᱜ ᱥᱮ ᱦᱚᱲ ᱵᱟᱹᱲᱤᱡ ᱠᱚ ᱨᱮᱱᱟᱜ ᱱᱚᱝᱠᱟ ᱵᱮᱵᱚᱥᱛᱷᱟ ᱪᱟᱞᱟᱜ ᱠᱟᱱᱟ, ᱱᱚᱣᱟ ᱫᱚ ᱟᱵᱚ ᱢᱩᱪᱟᱹᱫᱚᱜᱼᱟ ᱢᱤᱫᱴᱟᱝ ᱠᱟᱨᱚᱱ ᱛᱮᱜᱮ, ᱯᱩᱛᱷᱤᱜᱚᱛᱚ ᱡᱟᱦᱟᱸ ᱥᱠᱩᱞ ᱨᱮᱱᱟᱜ ᱚᱞᱚᱜ ᱯᱟᱲᱦᱟᱣ ᱥᱟᱶ ᱥᱟᱶᱛᱮ ᱟᱵᱚᱣᱟᱜ ᱫᱷᱚᱨᱢᱤᱭᱚ ᱨᱟᱸᱫᱟ ᱨᱮᱱᱟᱜ ᱟᱵᱚ ᱣᱟᱨᱠᱥᱚᱯ ᱠᱚ ᱟᱞᱳᱪᱚᱱᱟ ᱦᱚᱸ ᱜᱟᱞᱚᱪ ᱦᱩᱭᱩᱜ ᱫᱚᱨᱠᱟᱨ᱾ ᱪᱮᱫ ᱞᱮᱠᱟ ᱫᱚᱨᱠᱟᱨ? ᱡᱮ ᱟᱵᱚ ᱥᱚᱢᱟᱡᱽ ᱛᱟᱞᱟ ᱨᱮ ᱵᱤᱥᱮᱥ ᱵᱮᱵᱚᱥᱛᱷᱟ ᱨᱮᱱ ᱦᱚᱲ ᱠᱟᱱᱟ ᱵᱚᱱ, ᱟᱵᱚᱣᱟᱜ ᱢᱟᱹᱡᱷᱤ ᱛᱷᱟᱱ ᱢᱮᱱᱟᱜᱼᱟ, ᱟᱵᱚᱣᱟᱜ ᱡᱟᱦᱮᱨ ᱛᱷᱟᱱ ᱢᱮᱱᱟᱜᱼᱟ᱾ ᱟᱵᱚᱣᱟᱜ ᱡᱟᱦᱮᱨ ᱛᱷᱟᱱ ᱨᱮᱱᱟᱜ ᱡᱟᱦᱟᱸ ᱥᱮᱵᱟ ᱫᱮᱵᱟ ᱫᱚ ᱴᱷᱤᱠ ᱠᱟᱡᱟᱠ ᱞᱮᱠᱟ ᱦᱩᱭ ᱞᱮᱱᱠᱷᱟᱱ, ᱵᱷᱟᱹᱜᱤ ᱞᱮᱠᱟᱛᱮ ᱦᱩᱭ ᱞᱮᱱᱠᱷᱟᱱ, ᱰᱟᱹᱱ ᱨᱮᱱᱟᱜ ᱵᱮᱵᱚᱥᱛᱷᱟ ᱚᱴᱳᱢᱮᱴᱤᱠ ᱚᱪᱚᱜᱚᱜᱼᱟ᱾ ᱛᱟᱨ ᱠᱟᱨᱚᱱ ᱦᱩᱭᱩᱜ ᱠᱟᱱᱟ ᱪᱮᱫᱟᱜ? ᱡᱮ ᱟᱞᱚ ᱡᱩᱫᱤ ᱡᱳᱨ ᱞᱮᱱᱠᱷᱟᱱ ᱫᱚ ᱧᱩᱛ ᱫᱚ ᱥᱟᱦᱟᱜᱼᱟ᱾ ᱟᱨ ᱧᱩᱛ ᱫᱚ ᱵᱟᱝ ᱡᱩᱞ ᱦᱩᱭᱩᱜᱼᱟ, ᱟᱞᱚ ᱟᱹᱲᱤᱡ ᱞᱮᱱᱠᱷᱟᱱ ᱜᱮ ᱧᱩᱛ ᱦᱤᱡᱩᱜᱼᱟ᱾ ᱡᱚᱠᱷᱚᱱ ᱜᱮ ᱢᱤᱫᱴᱟᱝ ᱟᱹᱛᱩ ᱨᱮ ᱢᱟᱱᱮ ᱴᱷᱤᱠ ᱯᱨᱚᱯᱟᱨ ᱵᱷᱟᱵᱛᱮ, ᱮᱢᱱᱤ ᱦᱟᱺᱰᱤ ᱯᱟᱹᱣᱨᱟᱹ ᱧᱩ ᱧᱩᱛᱩᱢ ᱛᱮᱠᱚ ᱧᱩ ᱠᱟᱛᱮ ᱠᱚ ᱚᱱᱟ ᱵᱟᱦᱟ ᱧᱩᱛᱩᱢ ᱛᱮᱠᱚ ᱥᱮ ᱡᱟᱦᱮᱨ ᱵᱚᱸᱜᱟ ᱧᱩᱛᱩᱢ ᱛᱮ ᱥᱮ ᱢᱟᱜ ᱢᱚᱬᱮ ᱧᱩᱛᱩᱢ ᱛᱮ ᱢᱤᱫᱴᱟᱝ ᱠᱚ ᱨᱟᱹᱥᱠᱟᱹᱭᱮᱫᱟ, ᱥᱮ ᱚᱱᱟ ᱫᱚ ᱠᱟᱡᱮᱨ ᱠᱟᱡᱽ ᱫᱚ ᱟᱯᱮ ᱠᱷᱚᱱ ᱫᱚ ᱵᱟᱝ ᱦᱩᱭᱩᱜ ᱠᱟᱱᱟ᱾ ᱟᱵᱚᱣᱟᱜ ᱫᱷᱚᱨᱚᱢ ᱨᱮᱱᱟᱜ ᱡᱚᱢᱥᱤᱢ ᱵᱤᱱᱛᱤ ᱵᱮᱵᱚᱥᱛᱷᱟ ᱨᱮᱱᱟᱜ ᱴᱷᱤᱠ ᱚᱱᱟ ᱟᱵᱚᱣᱟᱜ ᱵᱚᱸᱜᱟ ᱵᱩᱨᱩ ᱨᱮᱱᱟᱜ ᱠᱟᱹᱢᱤ ᱡᱚᱛᱚ ᱴᱷᱤᱠ ᱚᱲᱮ ᱚᱨᱯᱟᱛ ᱡᱩᱫᱤ ᱯᱷᱚᱞᱳ ᱟᱯ ᱞᱮᱠᱷᱟᱱ ᱫᱚ, ᱛᱟᱦᱚᱞᱮ ᱠᱷᱟᱱ ᱫᱚ ᱰᱟᱹᱱ ᱚᱴᱳᱢᱮᱴᱤᱠ ᱟᱹᱛᱩ ᱠᱷᱚᱱ ᱠᱚ ᱢᱩᱪᱟᱹᱫᱚᱜᱼᱟ᱾ ᱪᱮᱫᱟᱜ ᱠᱚ ᱢᱩᱪᱟᱹᱫᱚᱜᱼᱟ? ᱟᱵᱚ ᱡᱚᱠᱷᱚᱱ ᱜᱮ ᱥᱟᱢᱟᱝ ᱨᱮᱱ ᱵᱚᱸᱜᱟ ᱠᱚ, ᱡᱟᱦᱮᱨ ᱮᱨᱟ, ᱢᱟᱨᱟᱝ ᱵᱩᱨᱩ, ᱫᱷᱚᱨᱚᱢ, ᱢᱚᱬᱮ ᱠᱚ ᱛᱩᱨᱩᱭ ᱠᱚ, ᱦᱟᱲᱟᱢ ᱜᱚᱸᱥᱟᱭ ᱯᱩᱨᱩᱫᱷᱩᱞ, ᱜᱚᱸᱥᱟᱲ ᱮᱨᱟ, ᱱᱩᱠᱩ ᱵᱚᱱ ᱵᱚᱸᱜᱟ ᱟᱠᱚ ᱠᱟᱱᱟ, ᱱᱩᱠᱩ ᱥᱟᱶ ᱥᱟᱶᱛᱮ ᱠᱩᱰᱟᱹᱢ ᱨᱮ ᱥᱤᱢᱟᱹ ᱥᱟᱹᱲᱮ ᱵᱚᱸᱜᱟ ᱵᱚᱱ ᱵᱚᱸᱜᱟ ᱠᱚᱣᱟ᱾ ᱛᱟᱦᱚᱞᱮ ᱥᱤᱢᱟᱹ ᱥᱟᱹᱲᱮ ᱵᱚᱸᱜᱟ ᱨᱮᱫᱚ ᱵᱟᱹᱲᱤᱡ ᱵᱚᱸᱜᱟ ᱠᱚᱫᱚ ᱚᱸᱰᱮ ᱚᱱᱟ ᱥᱤᱢᱟᱹ ᱨᱮᱜᱮ ᱢᱩᱪᱟᱹᱫᱚᱜ ᱠᱟᱱᱟ᱾ ᱚᱱᱟ ᱢᱩᱪᱟᱹᱫ ᱞᱮᱱᱠᱷᱟᱱ ᱜᱮ ᱛᱟᱦᱚᱞᱮ ᱠᱷᱟᱱ ᱟᱵᱚ ᱟᱹᱛᱩ ᱨᱮ ᱛᱚ ᱚᱱᱟ ᱵᱟᱹᱲᱤᱡ ᱚᱨᱥᱚᱝ ᱦᱤᱡᱩᱜ ᱨᱮᱱᱟᱜ ᱠᱟᱛᱷᱟ ᱵᱟᱝ ᱛᱟᱦᱮᱱ ᱠᱟᱱᱟ᱾ ᱛᱚ ᱚᱱᱟ ᱞᱮᱠᱟᱛᱮ ᱟᱵᱚ ᱡᱩᱫᱤ ᱟᱹᱛᱩ ᱨᱮ ᱱᱚᱣᱟ ᱨᱮᱱᱟᱜ ᱣᱟᱨᱠᱥᱚᱯ ᱦᱩᱭᱩᱜᱼᱟ, ᱜᱟᱞᱚᱪ ᱦᱩᱭᱩᱜᱼᱟ, ᱯᱨᱚᱯᱟᱨᱞᱤ ᱥᱮ ᱠᱷᱩᱵ ᱵᱷᱟᱹᱜᱤ ᱵᱷᱟᱵᱛᱮ ᱱᱚᱣᱟ ᱵᱟᱦᱟ ᱵᱚᱸᱜᱟ ᱨᱮᱱᱟᱜ ᱥᱮ ᱟᱵᱚᱣᱟᱜ ᱡᱟᱦᱮᱨ ᱵᱚᱸᱜᱟ ᱨᱮᱱᱟᱜ ᱱᱚᱣᱟ ᱵᱮᱵᱚᱥᱛᱷᱟ ᱛᱟᱦᱮᱱᱟ, ᱥᱮ ᱱᱚᱣᱟ ᱨᱮᱱ ᱦᱚᱲ ᱠᱚ ᱮᱥᱳᱥᱤᱭᱮᱴ ᱠᱚ ᱛᱟᱦᱮᱱᱟ, ᱟᱵᱚ ᱦᱚᱲ ᱛᱟᱞᱟᱨᱮ ᱡᱟᱦᱟᱸ ᱛᱤᱱᱟᱹᱜ ᱟᱹᱛᱩ ᱨᱮ ᱠᱟᱹᱭᱡᱟᱹ ᱠᱷᱟᱹᱯᱟᱹᱨᱤ ᱛᱟᱦᱮᱸ ᱞᱮᱱᱠᱷᱟᱱ ᱵᱚ ᱡᱚᱠᱷᱚᱱ ᱜᱮ ᱵᱟᱦᱟ ᱥᱮ ᱢᱟᱜ ᱢᱚᱬᱮ ᱥᱮᱴᱮᱨᱱᱟ, ᱠᱟᱹᱭᱡᱟᱹ ᱢᱩᱪᱟᱹᱫᱚᱜᱼᱟ᱾ ᱢᱤᱫ ᱥᱚᱸᱜᱮ ᱮᱱᱮᱡ ᱥᱮᱨᱮᱧ ᱛᱮ ᱚᱱᱟ ᱠᱟᱹᱭᱡᱟᱹ ᱵᱚᱱ ᱟᱵᱚ ᱠᱚ ᱢᱩᱪᱟᱹᱫ ᱮᱱᱟ, ᱨᱚᱯᱚᱲ ᱨᱚᱯᱚᱢᱟ ᱠᱚ, ᱮᱱᱮᱡᱟᱠᱚ, ᱥᱮᱨᱮᱧᱟᱠᱚ, ᱦᱩᱭᱱᱟ ᱱᱚᱣᱟ᱾ ᱛᱟᱦᱚᱞᱮ ᱱᱚᱜᱼᱚ ᱱᱚᱣᱟ ᱵᱮᱵᱚᱥᱛᱷᱟ ᱨᱮ ᱟᱵᱚ ᱱᱩᱠᱩ ᱡᱟᱦᱟᱸᱭ ᱠᱚ ᱰᱟᱹᱱ ᱠᱚ ᱦᱚᱲ ᱠᱚ ᱢᱮᱛᱟ ᱠᱚ ᱠᱟᱱ ᱫᱚ, ᱱᱚᱣᱟ ᱫᱚ ᱡᱳᱨ ᱫᱟᱞ ᱠᱟᱛᱮ ᱱᱩᱠᱩ ᱦᱚᱲ ᱠᱚ ᱫᱟᱞ ᱤᱫᱤᱭᱮᱫ ᱠᱚᱣᱟ ᱠᱚ, ᱡᱮᱞᱮᱫ ᱠᱚᱣᱟ ᱠᱚ, ᱡᱤᱦᱚᱞ ᱨᱮᱠᱚ ᱠᱷᱟᱴᱟᱜ ᱠᱟᱱᱟ, ᱮᱱᱦᱚᱸ ᱜᱚᱜᱚᱡ ᱫᱚ ᱵᱟᱠᱚ ᱵᱟᱹᱜᱤᱱ ᱠᱟᱱᱟ᱾ ᱛᱚ ᱱᱚᱜᱼᱚᱭ ᱡᱮ ᱱᱚᱣᱟ ᱢᱤᱫᱴᱟᱝ ᱦᱚᱲᱟᱜ ᱵᱷᱤᱛᱨᱤ ᱨᱮ ᱱᱚᱣᱟ ᱢᱤᱫᱴᱟᱝ ᱛᱚᱨᱚᱯᱥᱤᱱᱤ ᱢᱮᱱᱟᱜᱼᱟ, ᱱᱚᱣᱟ ᱵᱷᱤᱛᱨᱤ ᱨᱮ ᱢᱤᱫᱴᱟᱝ ᱟᱭᱟᱜ ᱢᱚᱱᱮ ᱨᱮᱱᱟᱜ ᱡᱟᱦᱟᱸ ᱦᱤᱥᱠᱟᱹ, ᱦᱤᱥᱟᱹ ᱨᱤᱥᱟᱹ ᱠᱟᱛᱮ ᱢᱤᱫᱴᱟᱝ ᱦᱚᱲ ᱠᱚᱣᱟᱜ ᱚᱱᱠᱟ ᱯᱟᱱᱤᱥᱢᱮᱱᱴ ᱨᱮᱱᱟᱜ, ᱜᱚᱡ ᱩᱛᱟᱹᱨ ᱨᱮᱱᱟᱜ ᱢᱤᱫᱴᱟᱝ ᱠᱟᱹᱢᱤ ᱦᱚᱨᱟ ᱢᱮᱱᱟᱜᱼᱟ᱾ ᱱᱚᱣᱟ ᱫᱚ ᱢᱤᱫ ᱫᱤᱱ ᱛᱮ ᱵᱟᱝ ᱪᱟᱵᱟᱜᱼᱟ᱾ ᱱᱚᱣᱟ ᱫᱷᱚᱨᱚᱢ ᱨᱮᱱᱟᱜ ᱠᱟᱛᱷᱟ, ᱱᱚᱣᱟ ᱜᱟᱞᱚᱪ ᱠᱟᱛᱷᱟ ᱣᱟᱨᱠᱥᱚᱯ ᱞᱮᱠᱷᱟᱱ ᱜᱮ, ᱱᱩᱱᱟᱹᱜ ᱵᱤᱜᱽᱜᱟᱱ ᱢᱚᱧᱪᱚ ᱠᱚᱠᱚ ᱠᱞᱟᱥ ᱮᱫᱟ ᱠᱚ, ᱜᱟᱞᱢᱟᱨᱟᱣ ᱮᱫᱟ ᱠᱚ, ᱵᱤᱜᱽᱜᱟᱱ ᱢᱟᱱᱚᱥᱤᱠᱚᱛᱟ ᱨᱮᱱ ᱦᱚᱲ ᱱᱚᱣᱟ ᱵᱟᱝ ᱠᱟᱱᱟ ᱞᱟᱹᱭ ᱫᱟᱠᱚ, ᱠᱤᱱᱛᱩ ᱮᱱᱦᱚᱸ ᱦᱚᱲ ᱵᱟᱠᱚ ᱵᱟᱹᱜᱤ ᱮᱫᱟ᱾ ᱛᱟᱦᱚᱞᱮ ᱚᱱᱟ ᱞᱮᱠᱟᱛᱮ ᱤᱧᱟᱹᱜ ᱫᱚ ᱠᱟᱛᱷᱟ ᱫᱚ ᱦᱟᱸᱜ ᱞᱟᱝ ᱫᱤᱥ ᱦᱩᱫᱤᱥ ᱠᱷᱟᱴᱚ ᱤᱫᱤᱭᱟ, ᱱᱚᱣᱟ ᱵᱩᱡᱷᱟᱹᱣ ᱮᱱᱟ ᱡᱮ ᱱᱚᱣᱟ ᱫᱚ, ᱦᱮᱸ᱾ ᱠᱟᱛᱷᱟ ᱫᱚ ᱦᱩᱭᱩᱜ ᱠᱟᱱᱟ, ᱱᱚᱰᱮ ᱥᱚᱨᱴᱠᱟᱴ ᱛᱮ ᱢᱤᱫᱴᱮᱱ ᱠᱩᱠᱞᱤᱧ ᱠᱩᱞᱤ ᱞᱮᱢ ᱜᱮ, ᱟᱨ ᱥᱚᱨᱴ ᱧᱚᱜ ᱜᱮ ᱱᱚᱣᱟ ᱨᱮᱱᱟᱜ ᱛᱮᱞᱟ ᱫᱚᱧ ᱠᱷᱚᱡᱚᱜᱼᱟ, ᱡᱟᱦᱟᱸ ᱫᱚ ᱦᱩᱭᱩᱜ ᱠᱟᱱᱟ ᱡᱮ ᱥᱟᱹᱨᱤ ᱜᱮ ᱠᱤ ᱰᱟᱹᱱ ᱢᱮᱱᱟᱜ ᱠᱚᱣᱟ? ᱵᱟᱝ, ᱰᱟᱹᱱ ᱵᱚᱞᱮ ᱠᱳᱱᱳ ᱡᱤᱱᱤᱥ ᱵᱟᱹᱱᱩᱜ ᱠᱚᱣᱟ᱾ ᱰᱟᱹᱱ ᱫᱚ ᱠᱟᱛᱷᱟ ᱦᱩᱭᱩᱜ ᱠᱟᱱᱟ, ᱦᱚᱲᱟᱜ ᱢᱤᱫᱴᱟᱝ ᱠᱟᱛᱷᱟ ᱱᱚᱣᱟ ᱟᱹᱜᱩᱛᱮ, ᱱᱚᱣᱟ ᱤᱧ ᱡᱟᱦᱟᱸ ᱣᱟᱨᱠᱥᱚᱯ ᱟᱞᱮ ᱞᱮ ᱠᱚᱨᱟᱣᱮᱫ ᱫᱚ, ᱱᱚᱣᱟ ᱫᱚ ᱢᱤᱫᱴᱟᱝ ᱤᱧᱟᱹᱜ ᱥᱟᱹᱨᱤ ᱫᱷᱚᱨᱚᱢ ᱵᱟᱹᱭᱥᱤ ᱦᱩᱭᱩᱜ ᱠᱟᱱᱟ, ᱰᱟᱭᱱᱤ ᱵᱤᱨᱳᱫᱷᱤ ᱟᱱᱫᱳᱞᱚᱱ ᱠᱟᱱᱟ᱾ ᱟᱨ ᱤᱧᱟᱹᱜ ᱥᱟᱹᱨᱤ ᱫᱷᱚᱨᱚᱢ ᱵᱟᱹᱭᱥᱤ ᱱᱚᱣᱟ ᱡᱮ ᱠᱟᱛᱷᱟᱧ ᱞᱟᱹᱭᱮᱫ ᱫᱚ, ᱠᱟᱛᱷᱟ ᱞᱟᱹᱭᱮᱫ ᱫᱚᱞᱮ, ᱱᱚᱣᱟ ᱫᱚ ᱢᱚᱫᱽᱫᱚ ᱵᱤᱨᱳᱫᱷᱤ ᱟᱱᱫᱳᱞᱚᱱ ᱠᱟᱱᱟ᱾ ᱛᱟᱦᱞᱮ ᱰᱟᱹᱱ ᱫᱚ ᱵᱟᱹᱱᱩᱜ ᱠᱚᱣᱟ᱾ ᱮᱠᱟᱞ, ᱟᱫᱚ ᱦᱚᱸᱜᱼᱚ ᱱᱚᱰᱮ ᱠᱷᱚᱱ ᱟᱨ ᱢᱤᱫᱴᱮᱱ ᱠᱩᱠᱞᱤ, ᱟᱨ ᱢᱤᱫᱴᱮᱱ ᱠᱩᱠᱞᱤ, ᱡᱮ ᱡᱩᱫᱤ ᱟᱵᱚ ᱵᱚᱱ ᱢᱮᱱᱟ, ᱠᱟᱛᱷᱟ ᱠᱟᱛᱷᱟ ᱨᱮᱜᱮ ᱵᱚᱱ ᱢᱮᱱᱟ, ᱥᱟᱱᱟᱢ ᱦᱚᱲ ᱜᱮ ᱱᱤᱡᱮᱨᱟᱜ ᱡᱟᱹᱛ ᱫᱷᱚᱨᱚᱢ ᱱᱤᱭᱮᱛᱮ ᱟᱵᱚ ᱜᱚᱨᱚᱵᱽ ᱟᱹᱰᱤ ᱵᱚᱱ ᱟᱹᱭᱠᱟᱹᱣᱟ, ᱤᱧ ᱦᱚᱧ ᱟᱹᱭᱠᱟᱹᱣ ᱜᱮᱭᱟ᱾ ᱱᱚᱰᱮ ᱧᱮᱞᱚᱜ ᱠᱟᱱᱟ ᱡᱮ ᱠᱟᱛᱷᱟ ᱠᱟᱛᱷᱟ ᱨᱮ ᱢᱤᱫᱴᱮᱱ ᱠᱟᱛᱷᱟ ᱵᱚᱱ ᱧᱮᱞᱟ, ᱟᱫᱚ ᱟᱵᱚ ᱥᱟᱱᱛᱟᱲ ᱥᱚᱢᱟᱡᱽ ᱫᱚ ᱟᱹᱰᱤ ᱨᱤᱞᱟᱹᱢᱟᱞᱟ ᱥᱚᱢᱟᱡᱽ᱾ ᱮᱱᱛᱮ ᱨᱮᱦᱚᱸ ᱧᱮᱞᱚᱜ ᱠᱟᱱᱟ ᱡᱮ ᱱᱚᱜᱼᱚ ᱱᱚᱝᱠᱟ ᱰᱟᱹᱱ ᱢᱮᱱ ᱠᱟᱛᱮ, ᱚᱱᱟ ᱠᱩᱥᱚᱝᱥᱠᱟᱨ ᱪᱷᱚᱲᱟᱣ ᱠᱟᱛᱮ ᱟᱵᱚ ᱦᱚᱲ ᱵᱚᱱ, ᱥᱮ ᱵᱤᱥᱮᱥ ᱠᱚᱨᱮ ᱜᱚᱜᱚ ᱦᱚᱲ ᱵᱚᱱ ᱠᱩᱴᱟᱹᱢ ᱜᱚᱡ ᱮᱫ ᱠᱚᱣᱟ᱾ ᱟᱫᱚ ᱱᱚᱰᱮ ᱠᱩᱠᱞᱤ ᱛᱮᱭᱟᱨ ᱨᱟᱠᱟᱵᱚᱜ ᱠᱟᱱᱟ ᱡᱮ ᱥᱟᱹᱨᱤ ᱜᱮ ᱠᱤ ᱟᱵᱚ ᱥᱟᱱᱛᱟᱲ ᱥᱚᱢᱟᱡᱽ ᱫᱚ ᱩᱱᱟᱹᱜ ᱜᱮ ᱨᱤᱞᱟᱹᱢᱟᱞᱟᱣᱟ? ᱛᱟᱦᱚᱞᱮ ᱪᱮᱫᱟᱜ ᱵᱚᱱ ᱠᱩᱴᱟᱹᱢ ᱜᱚᱡ ᱮᱫ ᱠᱚᱣᱟ? ᱠᱟᱛᱷᱟ ᱦᱩᱭᱩᱜ ᱠᱟᱱᱟ, ᱱᱚᱜᱼᱚᱭ ᱡᱮ ᱟᱵᱚ ᱨᱤᱞᱟᱹᱢᱟᱞᱟ ᱛᱚ ᱵᱟᱹᱴᱷᱤᱠ, ᱡᱚᱛᱚ ᱥᱚᱢᱟᱡᱽ ᱜᱮ ᱨᱤᱞᱟᱹᱢᱟᱞᱟᱣᱟ᱾ ᱮᱠᱮᱱ ᱡᱮ ᱟᱵᱚ ᱥᱟᱱᱛᱟᱲᱟᱜ ᱥᱟᱶᱛᱟ, ᱟᱵᱚᱣᱟᱜ ᱦᱚᱲ ᱦᱚᱯᱚᱱᱟᱜ ᱥᱚᱢᱟᱡᱽ ᱵᱮᱵᱚᱥᱛᱷᱟ ᱨᱤᱞᱟᱹᱢᱟᱞᱟ ᱛᱟ ᱫᱚ ᱵᱟᱝ᱾ ᱦᱤᱱᱫᱩ ᱫᱷᱚᱨᱚᱢ ᱨᱮᱱᱟᱜ ᱩᱱᱠᱩᱣᱟᱜ ᱦᱚᱸ ᱨᱤᱞᱟᱹᱢᱟᱞᱟ ᱜᱮᱭᱟ᱾ ᱫᱷᱚᱨᱚᱢ ᱫᱚ ᱡᱚᱛᱚ ᱦᱚᱲᱟᱜ ᱜᱮ ᱨᱤᱞᱟᱹᱢᱟᱞᱟᱣᱟ᱾ ᱟᱵᱚᱣᱟᱜ ᱫᱚ ᱨᱤᱞᱟᱹᱢᱟᱞᱟ ᱱᱚᱣᱟ ᱠᱟᱨᱚᱱ ᱛᱮᱜᱮ, ᱟᱵᱚ ᱫᱚ ᱮᱠᱫᱚᱢ ᱥᱚᱨᱟᱥᱚᱨᱤ ᱱᱚᱣᱟ ᱫᱷᱟᱹᱨᱛᱤ ᱥᱚᱸᱜᱮ, ᱫᱷᱟᱹᱨᱛᱤ ᱨᱮᱭᱟᱜ ᱱᱚᱣᱟ ᱟᱨᱟᱫᱷᱚᱱ ᱨᱮ ᱥᱮ ᱱᱚᱜᱼᱚ ᱵᱤᱥᱥᱚ ᱪᱚᱨᱟᱪᱚᱨ ᱵᱟᱧᱪᱟᱣ ᱫᱚᱦᱚ ᱨᱮᱱᱟᱜ ᱠᱟᱹᱢᱤ ᱨᱮ ᱟᱵᱚ ᱫᱚ ᱮᱠᱫᱚᱢ ᱥᱚᱡᱷᱮ ᱥᱚᱡᱷᱮ ᱜᱮ ᱢᱮᱱᱟᱜ ᱵᱚᱱᱟ᱾ ᱛᱟᱦᱞᱮ ᱚᱱᱟ ᱠᱷᱟᱹᱛᱤᱨ ᱛᱮ ᱟᱵᱚ ᱨᱤᱞᱟᱹᱢᱟᱞᱟ, ᱱᱚᱜᱼᱚᱭ ᱡᱮ ᱠᱩᱴᱟᱹᱢ ᱠᱚ ᱦᱩᱭᱩᱜ ᱠᱟᱱᱟ, ᱢᱤᱫᱴᱟᱝ ᱵᱟᱨᱭᱟ ᱵᱤᱪᱪᱷᱤᱱᱱᱚ ᱡᱟᱦᱟᱸ ᱜᱷᱚᱴᱚᱱᱟ ᱠᱷᱟᱱ ᱜᱮ ᱡᱮ ᱥᱚᱢᱟᱡᱽ ᱵᱚᱰᱮᱭᱮᱱᱟ, ᱚᱱᱠᱟ ᱫᱚ ᱵᱟᱝ᱾ ᱟᱨ ᱡᱚᱛᱚ ᱦᱚᱲ ᱡᱮᱠᱚ ᱠᱩᱴᱟᱹᱢ ᱜᱚᱡᱮᱫ ᱠᱚ, ᱚᱱᱠᱟ ᱦᱚᱸ ᱵᱟᱝ᱾ ᱢᱤᱫᱴᱟᱝ ᱵᱟᱨᱭᱟ ᱮᱠᱮᱱ ᱟᱵᱚ ᱛᱟᱞᱟ ᱨᱮᱜᱮ, ᱥᱟᱱᱛᱟᱲ ᱛᱟᱞᱟ ᱨᱮᱜᱮ ᱠᱩᱴᱟᱹᱢ ᱜᱚᱡ ᱜᱚᱯᱚᱡ ᱢᱮᱱᱟᱜᱼᱟ, ᱚᱱᱠᱟ ᱫᱚ ᱵᱟᱝ᱾ ᱮᱴᱟᱜ ᱡᱟᱦᱟᱸ ᱴᱨᱟᱭᱵᱮᱞ ᱠᱚ ᱢᱮᱱᱟᱜ ᱠᱚᱣᱟ, ᱮᱴᱟᱜ ᱡᱟᱦᱟᱸ ᱟᱹᱫᱤᱵᱟᱹᱥᱤ ᱢᱮᱱᱟᱜ ᱠᱚᱣᱟ, ᱮᱴᱟᱜ ᱜᱩᱴ ᱨᱮᱦᱚᱸ ᱱᱚᱣᱟ ᱜᱷᱚᱴᱚᱱᱟ ᱫᱚ ᱢᱮᱱᱟᱜ ᱜᱮᱭᱟ᱾ ᱮᱢᱚᱱᱠᱤ ᱢᱤᱫ ᱠᱟᱞ ᱨᱮᱫᱚ ᱢᱚᱱᱮ ᱠᱟᱜ ᱢᱮ ᱦᱤᱱᱫᱩ ᱫᱷᱚᱨᱚᱢ ᱨᱮᱦᱚᱸ ᱛᱟᱦᱮᱸ ᱠᱟᱱᱟ, ᱩᱱᱠᱩ ᱚᱱᱠᱟ ᱪᱮ ᱩᱱᱠᱩ ᱠᱷᱨᱤᱥᱴᱟᱱ ᱫᱷᱚᱨᱚᱢ ᱨᱮᱦᱚᱸ ᱣᱤᱪ ᱢᱮᱱᱟᱜ ᱠᱚᱣᱟ, ᱰᱟᱹᱱ ᱨᱮᱱᱟᱜ ᱯᱨᱚᱛᱷᱟ ᱢᱮᱱᱟᱜ ᱛᱟᱠᱚᱣᱟ, ᱢᱮᱱᱟᱜ ᱜᱮᱭᱟ, ᱛᱟᱦᱮᱸ ᱫᱟᱲᱮᱭᱟᱜᱼᱟ᱾ ᱢᱮᱱᱠᱷᱟᱱ ᱟᱵᱚ ᱡᱟᱦᱟᱸᱭ ᱱᱚᱣᱟ ᱵᱚᱱ ᱪᱟᱵᱟ ᱠᱚᱨᱛᱮ ᱜᱮᱞᱮ, ᱟᱵᱚ ᱵᱷᱟᱹᱜᱤ ᱵᱮᱵᱚᱥᱛᱷᱟ ᱟᱹᱛᱩ ᱨᱮᱵᱚᱱ ᱡᱟᱜᱟᱣ ᱞᱮᱠᱷᱟᱱ ᱜᱮ ᱱᱚᱣᱟ ᱵᱟᱹᱲᱤᱡ ᱚᱵᱚᱥᱛᱷᱟ ᱪᱟᱵᱟᱜᱼᱟ᱾ ᱮᱠᱟᱞ᱾ ᱟᱨ ᱢᱤᱫᱴᱟᱝ ᱠᱟᱨᱚᱱ ᱢᱮᱱᱟᱜᱼᱟ ᱦᱚᱲᱟᱜ, ᱦᱮᱸ, ᱟᱢ ᱞᱟᱹᱭ ᱢᱮ᱾ ᱮᱠᱟᱞ, ᱟᱫᱚ ᱱᱚᱜᱼᱚ ᱱᱚᱰᱮ ᱠᱷᱚᱱ ᱜᱮ ᱟᱨ ᱢᱤᱫᱴᱮᱱ ᱠᱩᱠᱞᱤ ᱦᱟᱸᱜ ᱛᱮᱭᱟᱨᱚᱜ ᱠᱟᱱᱟ, ᱡᱟᱦᱟᱸ ᱫᱚ ᱵᱚᱸᱜᱟ ᱵᱩᱨᱩ ᱤᱫᱤ ᱠᱟᱛᱮ ᱦᱚᱸ ᱠᱩᱠᱞᱤ ᱛᱮᱭᱟᱨᱚᱜ ᱠᱟᱱᱟ᱾ ᱟᱭᱢᱟ ᱦᱚᱲ ᱵᱤᱜᱽᱜᱟᱱ ᱥᱮ ᱡᱩᱠᱛᱤᱵᱟᱫᱤ ᱦᱚᱲ ᱠᱚ ᱠᱩᱠᱞᱤ ᱠᱚ ᱨᱟᱠᱟᱵ ᱮᱫᱟ, ᱚᱱᱟᱨᱮ ᱤᱧ ᱦᱚᱸ ᱠᱩᱠᱞᱤᱧ ᱨᱟᱠᱟᱵ ᱮᱫᱟ, ᱥᱟᱹᱨᱤ ᱜᱮ ᱠᱤ ᱟᱵᱚ ᱵᱚᱸᱜᱟ ᱵᱩᱨᱩ ᱢᱮᱱᱟᱜ ᱠᱚᱣᱟ? ᱟᱨ ᱛᱟᱦᱚᱞᱮ ᱪᱮᱫᱟᱜ ᱵᱟᱝᱠᱚ ᱵᱟᱧᱪᱟᱣᱮᱫ ᱵᱚᱱᱟ? ᱪᱮᱫᱟᱜ ᱦᱚᱲ ᱱᱤᱛ ᱦᱚᱸ ᱟᱵᱚ ᱥᱤᱢ ᱢᱮᱨᱚᱢ ᱞᱮᱠᱟ ᱚᱲᱟᱜ ᱠᱷᱚᱱᱟᱜ ᱚᱨ ᱤᱫᱤ ᱠᱟᱛᱮ ᱠᱩᱴᱟᱹᱢ ᱜᱚᱡ ᱮᱫ ᱠᱚᱣᱟ ᱵᱚᱱ? ᱚᱱᱟ ᱨᱮᱱᱟᱜ ᱫᱟᱹᱭᱠᱟᱹ ᱞᱮᱠᱟᱛᱮᱧ ᱞᱟᱹᱭᱟᱢ ᱜᱮ ᱡᱮ ᱯᱩᱨᱩᱞᱤᱭᱟᱹ ᱨᱮ ᱡᱟᱦᱟᱸ ᱜᱷᱚᱴᱚᱱᱟ ᱜᱷᱚᱴᱟᱣ ᱠᱟᱱᱟ ᱨᱚᱜᱷᱩᱱᱟᱛᱷᱯᱩᱨ ᱨᱮ ᱦᱟᱞᱮ ᱜᱮ 8 ᱛᱟᱹᱨᱤᱠᱷ ᱨᱮ, ᱟᱨ ᱱᱚᱜᱼᱚᱭ 2 ᱫᱤᱱ ᱢᱟᱲᱟᱝ ᱡᱟᱦᱟᱸ ᱫᱚ ᱵᱤᱨᱵᱷᱩᱢ ᱨᱮᱱᱟᱜ ᱢᱚᱭᱩᱨᱮᱥᱥᱚᱨ 2 ᱨᱮ ᱜᱷᱚᱴᱚᱱᱟ ᱜᱷᱚᱴᱟᱣ ᱠᱟᱱᱟ, ᱚᱲᱟᱜ ᱨᱮᱠᱚ ᱫᱟᱞ ᱛᱚᱞ ᱟᱠᱟᱫ ᱠᱤᱱᱟᱹ ᱟᱨ ᱚᱲᱟᱜ ᱠᱷᱚᱱᱟᱜ ᱚᱨ ᱤᱫᱤ ᱠᱟᱛᱮ ᱜᱟᱰᱟ ᱥᱮᱫ ᱨᱮᱠᱚ ᱢᱟᱜ ᱜᱚᱡ ᱠᱮᱫ ᱠᱤᱱᱟᱹ ᱵᱟᱨᱭᱟ ᱜᱚᱜᱚ ᱦᱚᱲ᱾ ᱱᱤᱛ ᱱᱚᱣᱟ ᱥᱚᱥᱱᱚᱜ ᱡᱩᱜᱽ ᱨᱮ, ᱱᱚᱣᱟ ᱥᱟᱬᱮᱥ ᱨᱮᱱᱟᱜ ᱡᱩᱜᱽ ᱨᱮ, ᱛᱟᱦᱚᱞᱮ ᱥᱟᱹᱨᱤ ᱜᱮ ᱠᱤ ᱵᱚᱸᱜᱟ ᱢᱮᱱᱟᱜ ᱠᱚᱣᱟ? ᱵᱚᱸᱜᱟ ᱪᱮᱫᱟᱜ ᱵᱟᱝᱠᱚ ᱵᱟᱧᱪᱟᱣᱮᱫ ᱠᱚᱣᱟ ᱱᱚᱜᱼᱚ ᱱᱚᱝᱠᱟᱱ ᱦᱚᱲ, ᱡᱟᱦᱟᱸᱭ ᱫᱚᱠᱚ ᱥᱤᱢ ᱢᱮᱨᱚᱢ ᱞᱮᱠᱟ ᱠᱚ ᱢᱟᱜ ᱜᱚᱡᱮᱫ ᱠᱚᱣᱟ? ᱦᱮᱸ, ᱠᱩᱠᱞᱤ ᱫᱚ ᱡᱚᱛᱷᱟᱛ ᱠᱟᱱ ᱜᱮᱭᱟ᱾ ᱫᱮᱠᱷᱚ, ᱢᱤᱫᱴᱟᱝ ᱥᱚᱢᱟᱡᱽ ᱵᱮᱵᱚᱥᱛᱷᱟ, ᱟᱵᱚ ᱡᱟᱦᱟᱸᱭ ᱡᱮᱠᱳᱱᱳ ᱦᱚᱲᱟᱜ ᱜᱮ ᱥᱚᱢᱟᱡᱽ ᱵᱮᱵᱚᱥᱛᱷᱟ ᱫᱚ ᱢᱤᱫᱴᱟᱝ ᱫᱷᱚᱨᱢᱤᱭᱚ ᱡᱟᱦᱟᱸ ᱨᱟᱸᱫᱟ ᱫᱚ ᱢᱤᱫᱴᱟᱝ ᱥᱤᱥᱤᱨᱡᱚᱱ ᱨᱟᱹᱲ ᱪᱮᱛᱟᱱ ᱨᱮ ᱪᱚᱸᱫᱟ ᱢᱮᱱᱟᱜᱼᱟ᱾ ᱥᱤᱥᱤᱨᱡᱚᱱ ᱵᱤᱜᱽᱜᱟᱱ ᱥᱚᱸᱜᱮ ᱡᱩᱫᱤ ᱱᱚᱣᱟ ᱵᱚᱱ ᱠᱚᱢᱯᱮᱭᱟᱨᱟ ᱡᱮ ᱥᱟᱹᱨᱤᱜᱮ ᱢᱮᱱᱟᱜ ᱠᱚᱣᱟ ᱥᱮ ᱵᱟᱹᱱᱩᱜ ᱠᱚᱣᱟ, ᱡᱟᱛᱮ ᱦᱚᱲ ᱵᱟᱹᱲᱤᱡ ᱚᱨᱥᱚᱝ ᱥᱮᱫ ᱵᱟᱠᱚ ᱪᱟᱞᱟᱜ, ᱡᱟᱛᱮ ᱦᱚᱲ ᱢᱤᱫᱴᱟᱝ ᱱᱚᱝᱠᱟ ᱦᱚᱲ ᱢᱤᱦᱩ ᱢᱮᱨᱚᱢ ᱞᱮᱠᱟ ᱥᱮ ᱜᱟᱹᱭ ᱠᱟᱰᱟ ᱞᱮᱠᱟ ᱥᱮ ᱠᱩᱞ ᱛᱟᱹᱨᱩᱵ ᱞᱮᱠᱟ ᱡᱤᱭᱚᱱ ᱵᱟᱠᱚ ᱠᱷᱟᱸᱰᱟᱣ, ᱚᱱᱟ ᱦᱚᱛᱮᱡ ᱛᱮ ᱫᱷᱚᱨᱚᱢ ᱨᱮᱱᱟᱜ ᱞᱟᱹᱠᱛᱤ ᱢᱮᱱᱟᱜᱼᱟ᱾ ᱮᱵᱟᱨ ᱱᱚᱜᱼᱚᱭ ᱡᱮ ᱵᱚᱸᱜᱟ ᱵᱟᱹᱱᱩᱜ ᱠᱚᱣᱟ ᱥᱮ ᱢᱮᱱᱟᱜ ᱠᱚᱣᱟ, ᱚᱱᱟ ᱫᱚ ᱵᱤᱜᱽᱜᱟᱱ ᱨᱮᱱᱟᱜ ᱠᱟᱛᱷᱟ ᱢᱮᱱᱟᱜᱼᱟ, ᱩᱱᱠᱩ ᱠᱚ ᱜᱟᱞᱚᱪᱟ᱾ ᱠᱟᱛᱷᱟ ᱦᱩᱭᱩᱜ ᱠᱟᱱᱟ ᱡᱮ ᱱᱚᱣᱟ ᱡᱩᱫᱤ ᱵᱮᱵᱚᱥᱛᱷᱟ ᱵᱟᱝ ᱛᱟᱦᱮᱸ ᱞᱮᱱᱟ, ᱢᱤᱫᱴᱟᱝ ᱵᱟᱵᱟ ᱜᱮ ᱟᱵᱚᱨᱮᱱ ᱫᱚ ᱵᱚᱸᱜᱟ ᱠᱟᱱᱟᱭ᱾ ᱛᱮᱦᱮᱧ ᱡᱟᱦᱟᱸᱭ ᱵᱟᱵᱟ ᱢᱮᱱᱟᱭ ᱫᱚ, ᱜᱟᱯᱟ ᱫᱚ ᱱᱩᱭ ᱜᱮ ᱜᱚᱡ ᱞᱮᱱᱠᱷᱟᱱ ᱫᱚ ᱟᱵᱚ ᱫᱚ ᱚᱲᱟᱜ ᱨᱮᱱ ᱵᱚᱸᱜᱟ ᱟᱭ᱾ ᱢᱤᱫᱴᱟᱝ ᱵᱟᱵᱟᱭ ᱦᱚᱲᱮ ᱜᱚᱡ ᱞᱮᱱᱠᱷᱟᱱ ᱞᱟᱹᱭ ᱫᱟᱢ ᱵᱟᱵᱟ ᱫᱚ ᱢᱮᱱᱟᱭᱟ ᱥᱮ ᱵᱚᱸᱜᱟ ᱟᱠᱟᱱᱟ? ᱵᱟᱝ, ᱵᱚᱸᱜᱟ ᱟᱠᱟᱱᱟ, ᱵᱚᱸᱜᱟ ᱛᱟᱞᱟ ᱟᱠᱟᱱᱟ᱾ ᱛᱟᱦᱞᱮ ᱡᱩᱫᱤ ᱱᱚᱣᱟ ᱵᱮᱵᱚᱥᱛᱷᱟ, ᱫᱷᱚᱨᱚᱢ ᱨᱮᱱᱟᱜ ᱵᱮᱵᱚᱥᱛᱷᱟ ᱵᱟᱝ ᱛᱟᱦᱮᱸ ᱞᱮᱱ, ᱛᱟᱦᱞᱮ ᱵᱟᱵᱟ ᱡᱮ ᱢᱤᱫᱴᱟᱝ ᱟᱵᱚᱨᱮᱱ ᱯᱚᱨᱚᱢ ᱯᱩᱡᱚᱱᱤᱭᱚ ᱠᱟᱱᱟᱭ, ᱵᱟᱵᱟ ᱡᱮ ᱥᱚᱢᱟᱡᱽ ᱵᱮᱵᱚᱥᱛᱷᱟ ᱨᱟᱹᱯᱩᱫ ᱩᱛᱟᱹᱨᱚᱜᱼᱟ᱾ ᱛᱟᱦᱞᱮ ᱱᱩᱭ ᱫᱚ ᱵᱟᱵᱟ ᱚᱠᱚᱭ ᱚᱲᱟᱜ ᱨᱮ ᱨᱚᱦᱚᱭ ᱠᱟᱫᱮᱭᱟᱭ? ᱥᱮ ᱢᱟᱨᱟᱝ ᱵᱩᱨᱩᱭ ᱨᱚᱦᱚᱭ ᱠᱟᱫᱮᱭᱟ᱾ ᱩᱱᱤ ᱵᱟᱵᱟᱧ ᱥᱟᱵ ᱞᱮᱠᱷᱟᱱ ᱜᱮ ᱤᱧ ᱫᱚ ᱥᱚᱢᱟᱡᱽ ᱨᱮ, ᱚᱲᱟᱜ ᱨᱮᱱᱟᱜ ᱥᱟᱱᱟᱢ ᱵᱚᱸᱜᱟ ᱵᱩᱨᱩ ᱥᱟᱱᱟᱢ ᱠᱚ ᱴᱷᱤᱠ ᱠᱚ ᱛᱟᱦᱮᱱᱟ᱾ ᱜᱤᱫᱽᱨᱟᱹ ᱯᱤᱫᱽᱨᱟᱹ, ᱱᱚᱜᱼᱚᱭ ᱡᱮ ᱢᱟᱱᱮ ᱯᱤᱛᱨᱤᱛᱛᱚ ᱵᱳᱫᱷ ᱥᱮ ᱵᱷᱟᱛᱨᱤᱛᱛᱚ ᱵᱳᱫᱷ ᱥᱮ ᱵᱚᱭᱦᱟ ᱜᱤᱫᱽᱨᱟᱹ ᱨᱮᱱᱟᱜ ᱫᱩᱞᱟᱹᱲ, ᱱᱚᱣᱟ ᱡᱩᱫᱤ ᱵᱚᱸᱜᱟ ᱯᱟᱹᱛᱭᱟᱹᱣ ᱵᱟᱝ ᱛᱟᱦᱮᱱᱟ, ᱦᱚᱲᱟᱜ ᱵᱟᱝ ᱛᱟᱦᱮᱱᱟ, ᱥᱚᱢᱟᱡᱽ ᱵᱮᱵᱚᱥᱛᱷᱟ ᱜᱮ ᱨᱟᱹᱯᱩᱫ ᱪᱟᱵᱟᱜᱼᱟ᱾ ᱛᱚ ᱚᱱᱟ ᱦᱚᱛᱮᱡ ᱛᱮ ᱟᱵᱚᱣᱟᱜ ᱱᱚᱣᱟ ᱫᱚ ᱯᱟᱹᱛᱭᱟᱹᱣ ᱫᱚᱦᱚ ᱠᱟᱛᱮ ᱜᱮ ᱠᱚᱨᱟᱣ ᱦᱩᱭᱩᱜᱼᱟ᱾ ᱠᱟᱛᱷᱟ ᱦᱩᱭᱩᱜ ᱠᱟᱱᱟ ᱡᱮ ᱟᱞᱚ ᱡᱚᱠᱷᱚᱱ ᱢᱮᱱᱟᱜᱼᱟ, ᱧᱩᱛ ᱢᱮᱱᱟᱜᱼᱟ᱾ ᱵᱷᱟᱹᱜᱤ ᱵᱚᱸᱜᱟ ᱡᱮᱢᱚᱱ ᱢᱮᱱᱟᱜ ᱠᱚᱣᱟ, ᱵᱟᱹᱲᱤᱡ ᱵᱚᱸᱜᱟ ᱦᱚᱸᱠᱚ ᱛᱟᱦᱮᱸ ᱫᱟᱲᱮᱭᱟᱜᱼᱟ᱾ ᱵᱟᱹᱲᱤᱡ ᱵᱚᱸᱜᱟ ᱡᱟᱦᱟᱸᱭ ᱠᱚ ᱛᱟᱦᱮᱱ ᱠᱟᱱᱟ, ᱱᱩᱠᱩ ᱵᱚᱫᱷᱟᱣ ᱨᱮᱱᱟᱜ ᱥᱤᱥᱴᱮᱢ ᱢᱮᱱᱟᱜᱼᱟ᱾ ᱛᱟᱦᱞᱮ ᱚᱱᱟ ᱡᱩᱫᱤ ᱥᱤᱥᱴᱮᱢ ᱛᱟᱦᱮᱸ ᱞᱮᱱᱠᱷᱟᱱ ᱫᱚ, ᱛᱟᱦᱞᱮ ᱟᱵᱚ ᱚᱱᱟ ᱥᱤᱢᱟᱹ ᱥᱟᱹᱲᱮ ᱵᱚᱸᱜᱟ ᱞᱮᱠᱷᱟᱱ ᱜᱮ ᱵᱟᱹᱲᱤᱡ ᱡᱟᱦᱟᱸ ᱟᱹᱛᱩ ᱨᱮᱱᱟᱜ ᱚᱨᱥᱚᱝ ᱢᱮᱱᱟᱜ ᱫᱚ, ᱚᱱᱟ ᱢᱩᱪᱟᱹᱫᱚᱜᱼᱟ᱾ ᱚᱱᱟ ᱯᱟᱹᱛᱭᱟᱹᱣ ᱫᱚᱦᱚ ᱠᱟᱛᱮ ᱜᱮ ᱟᱵᱚ ᱥᱚᱢᱟᱡᱽ ᱨᱮ, ᱟᱵᱚ ᱥᱚᱢᱟᱡᱽ ᱵᱮᱵᱚᱥᱛᱷᱟ ᱢᱮᱱᱟᱜᱼᱟ᱾ ᱮᱵᱟᱨ ᱢᱤᱫᱴᱟᱝ ᱦᱚᱲ ᱠᱚ ᱫᱟᱞ ᱜᱚᱡ ᱠᱮᱫᱮᱭᱟ, ᱰᱟᱹᱱ ᱠᱷᱟᱹᱛᱤᱨ ᱛᱮᱜᱮ ᱥᱟᱯᱳᱡ ᱠᱚ ᱜᱚᱡ ᱠᱮᱫᱮᱭᱟ, ᱟᱨ ᱢᱤᱫᱴᱟᱝ ᱦᱚᱲ ᱫᱚ ᱮᱢᱱᱤ ᱠᱚ ᱜᱚᱡ ᱠᱮᱫᱮᱭᱟ᱾ ᱱᱚᱜᱼᱚᱭ ᱡᱮ ᱛᱳᱢᱟᱨ ᱱᱚᱛᱮ ᱨᱮ ᱩᱱᱤ ᱟᱨᱡᱤ ᱠᱚᱨ ᱠᱟᱱᱰᱚ ᱦᱩᱭᱮᱱ ᱫᱚ, ᱩᱱᱤ ᱠᱩᱲᱤ ᱜᱤᱫᱽᱨᱟᱹ ᱜᱚᱡ ᱠᱮᱫᱮᱭᱟ, ᱛᱟᱦᱞᱮ ᱩᱱᱤ ᱦᱚᱸᱛᱚ ᱢᱤᱫᱴᱟᱝ ᱫᱚ ᱡᱟᱦᱟᱱᱟᱜ ᱜᱮ ᱯᱩᱡᱟᱹᱭ ᱠᱟᱱ ᱛᱟᱦᱮᱸᱱ, ᱥᱮ ᱩᱱᱤ ᱫᱚ ᱚᱠᱚᱭᱮ ᱵᱟᱧᱪᱟᱣᱮᱭᱟ? ᱛᱚ ᱚᱱᱟ ᱞᱮᱠᱟᱛᱮ ᱱᱩᱭ ᱡᱟᱦᱟᱸ ᱢᱟᱱᱮ ᱮᱱᱴᱤ ᱥᱳᱥᱟᱞ ᱥᱮ ᱡᱟᱦᱟᱸ ᱦᱚᱲ ᱢᱟᱱᱮ ᱦᱚᱲ ᱜᱚᱡ ᱦᱚᱲᱟᱜ ᱫᱚ ᱠᱳᱱᱳ ᱚᱱᱠᱟᱱᱟᱜ ᱫᱚ ᱨᱟᱱ ᱫᱚ ᱵᱟᱹᱱᱩᱜᱼᱟ, ᱱᱚᱣᱟ ᱫᱚ ᱥᱚᱢᱟᱡᱽ ᱜᱮ ᱫᱟᱲᱮᱭᱟᱜᱼᱟ᱾ ᱛᱚ ᱱᱚᱣᱟ ᱵᱮᱯᱟᱨ ᱛᱮᱫᱚ ᱩᱱᱟᱹᱜ ᱦᱟᱱᱛᱮ ᱡᱮᱢᱚᱱ ᱟᱵᱚ ᱵᱤᱜᱽᱜᱟᱱ ᱥᱚᱢᱢᱚᱛ ᱪᱮᱫ ᱢᱮᱱᱟᱜᱼᱟ, ᱦᱮᱸ ᱥᱮ ᱢᱮᱱᱟᱜᱼᱟ ᱥᱮ ᱵᱟᱹᱱᱩᱜᱼᱟ, ᱢᱤᱫ ᱠᱟᱛᱷᱟ ᱛᱮ ᱟᱵᱚ ᱥᱚᱢᱟᱡᱽ ᱛᱟᱞᱟ ᱨᱮᱱᱟᱜ ᱚᱱᱟ ᱠᱟᱛᱷᱟ ᱩᱱᱟᱹᱜ ᱛᱟᱲᱟᱛᱟᱲᱤ ᱚᱱᱟ ᱡᱮ ᱞᱟᱹᱭ ᱜᱚᱫ ᱠᱟᱹᱫᱟᱹᱧ ᱜᱮ ᱵᱟᱝ ᱵᱚᱸᱜᱟ ᱵᱟᱹᱱᱩᱜ ᱠᱚᱣᱟ, ᱛᱟᱦᱞᱮ ᱥᱚᱢᱟᱡᱽ ᱵᱮᱵᱚᱥᱛᱷᱟ ᱵᱟᱝ ᱛᱟᱦᱮᱱᱟ᱾ ᱴᱷᱤᱠ ᱜᱮᱭᱟ, ᱚᱱᱟ ᱠᱟᱛᱷᱟ᱾ ᱟᱫᱚ ᱱᱚᱜᱼᱚ ᱱᱚᱝᱠᱟᱱ ᱦᱚᱲ ᱡᱟᱦᱟᱸᱭ ᱵᱤᱠᱨᱤᱛᱤ ᱢᱟᱱᱚᱥᱤᱠᱚᱛᱟ ᱠᱚ ᱨᱮᱱᱟᱜ ᱯᱚᱨᱤᱪᱚᱭ ᱠᱚ ᱩᱫᱩᱜ ᱮᱫᱟ, ᱱᱩᱜᱼᱩ ᱱᱩᱠᱩ ᱦᱚᱲ ᱥᱮ ᱰᱟᱹᱱ ᱰᱟᱹᱯᱟᱹᱱ ᱠᱟᱛᱮᱫ ᱱᱚᱜᱼᱚᱭ ᱠᱚ ᱰᱟᱹᱱ ᱰᱟᱹᱯᱟᱹᱱ ᱠᱚ ᱵᱟᱵ ᱟᱫᱮᱭᱟ ᱟᱨ ᱵᱟᱨ ᱦᱚᱲ ᱠᱚ ᱢᱟᱰᱟᱨ ᱠᱮᱫ ᱠᱤᱱᱟ ᱢᱚᱭᱩᱨᱮᱥᱥᱚᱨ ᱨᱮ, ᱡᱟᱦᱟᱸᱭ ᱫᱚᱠᱚ ᱚᱸᱰᱮᱱ ᱠᱚ ᱢᱟᱹᱡᱷᱤ ᱢᱟᱯᱟᱡᱤ ᱡᱚᱛᱚ ᱠᱚ ᱮᱨᱮᱥᱴ ᱠᱟᱫ ᱠᱚᱣᱟ᱾ ᱱᱩᱠᱩ ᱚᱠᱟ ᱞᱮᱠᱟ ᱠᱟᱛᱮᱫ ᱟᱵᱚ ᱵᱚᱱ ᱵᱩᱡᱷᱟᱹᱣ ᱦᱚᱪᱚ ᱠᱚᱣᱟ ᱡᱮ ᱱᱚᱜᱼᱚ ᱱᱚᱣᱟ ᱠᱚ ᱡᱤᱱᱤᱥ ᱡᱟᱦᱟᱸ ᱜᱷᱚᱴᱟᱜ ᱠᱟᱱᱟ ᱰᱟᱹᱱ ᱰᱟᱹᱯᱟᱹᱱ ᱢᱮᱱ ᱠᱟᱛᱮᱫ, ᱱᱚᱣᱟ ᱚᱠᱟ ᱞᱮᱠᱟ ᱠᱟᱛᱮᱫ ᱟᱵᱚ ᱵᱚᱱ ᱵᱚᱱᱫᱚ ᱦᱚᱪᱚ ᱫᱟᱲᱮᱭᱟᱜᱼᱟ? ᱦᱚᱲᱟᱜ ᱵᱚᱦᱚᱜ ᱨᱮ ᱪᱤᱠᱟ ᱠᱟᱛᱮᱫ ᱵᱚᱱ ᱠᱩᱞ ᱦᱚᱪᱚ ᱫᱟᱲᱮᱭᱟᱜᱼᱟ? ᱟᱨ ᱱᱤᱛ ᱧᱮᱞᱚᱜ ᱠᱟᱱᱟ ᱫᱚᱢᱮ ᱥᱚᱝᱜᱚᱴᱷᱚᱱ, ᱫᱚᱢᱮ ᱜᱟᱶᱛᱟ, ᱫᱚᱢᱮ ᱥᱟᱶᱛᱟ, ᱫᱚᱢᱮ ᱢᱟᱹᱡᱷᱤ ᱟᱹᱨᱤ, ᱟᱨ ᱫᱚᱢᱮ ᱵᱚᱸᱜᱟ ᱵᱩᱨᱩ, ᱡᱟᱦᱟᱸᱭ ᱟᱯᱮ ᱠᱚ ᱞᱮᱠᱟ ᱡᱟᱦᱟᱸᱭ ᱦᱟᱸᱜ ᱯᱮ ᱫᱷᱚᱨᱚᱢ ᱯᱮ ᱪᱟᱨᱪᱟᱣᱮᱫ ᱛᱟᱵᱚᱱᱟ, ᱫᱷᱚᱨᱚᱢ ᱟᱢ ᱦᱟᱸᱜ ᱢᱮᱱ ᱠᱮᱫ ᱜᱮᱭᱟ ᱡᱮ ᱡᱩᱢᱤᱫᱚᱜ ᱨᱮᱱᱟᱜ, ᱢᱟᱱᱟᱣ ᱵᱟᱝ ᱢᱟᱱᱟᱣ ᱨᱮᱱᱟᱜ ᱢᱤᱫᱴᱮᱱ ᱠᱟᱛᱷᱟ ᱦᱤᱡᱩᱜ ᱠᱟᱱᱟ, ᱢᱮᱱᱠᱷᱟᱱ ᱚᱱᱠᱟ ᱱᱤᱛ ᱦᱚᱸ ᱚᱱᱠᱟᱱᱟᱜ ᱜᱷᱚᱴᱚᱱᱟ ᱜᱷᱚᱴᱟᱜ ᱠᱟᱱᱟ, ᱪᱤᱠᱟ ᱛᱮᱵᱚᱱ ᱴᱮᱠᱟᱣ ᱫᱟᱨᱟᱢᱟ ᱱᱚᱣᱟ ᱠᱚ? ᱱᱚᱜᱼᱚ ᱱᱚᱣᱟ ᱡᱟᱦᱟᱸᱭ ᱵᱷᱟᱨᱚᱛᱤᱭᱚ ᱫᱚᱱᱰᱚ ᱵᱤᱫᱷᱤ ᱟᱭᱤᱱ ᱢᱮᱱᱟᱜᱼᱟ, ᱱᱚᱣᱟ ᱟᱭᱤᱱ ᱨᱮ ᱡᱟᱦᱟᱸᱭ ᱠᱚ ᱦᱚᱲ ᱜᱚᱡ ᱮᱫ ᱠᱚᱫᱚ ᱠᱚ, ᱡᱟᱦᱟᱸᱭ ᱠᱚ ᱢᱤᱫᱴᱟᱝ ᱟᱭᱤᱱ ᱠᱚ ᱞᱚᱝᱜᱷᱚᱱᱮᱫ ᱫᱚ, ᱱᱩᱠᱩᱣᱟᱜ ᱫᱚ ᱟᱵᱚ ᱟᱭᱤᱱ ᱜᱚᱛᱚ ᱢᱤᱫᱴᱟᱝ ᱥᱟᱥᱛᱤ ᱨᱮᱱᱟᱜ ᱫᱤᱠ ᱫᱚ ᱛᱟᱦᱮᱱ ᱠᱟᱱ ᱜᱮᱭᱟ᱾ ᱱᱩᱠᱩ ᱫᱚ ᱚᱱᱟ ᱨᱮᱱᱟᱜ ᱯᱟᱱᱤᱥᱢᱮᱱᱴ ᱫᱚ ᱦᱟᱛᱟᱣ ᱦᱩᱭᱩᱜ ᱛᱟᱠᱚᱣᱟ᱾ ᱮᱵᱟᱨ ᱟᱵᱚ ᱯᱟᱥᱟᱯᱟᱥᱤ ᱦᱚᱲ ᱦᱚᱸ ᱟᱵᱚ ᱚᱸᱰᱮ ᱢᱤᱫᱴᱟᱝ ᱚᱱᱟ ᱡᱟᱭᱜᱟ ᱨᱮ ᱡᱟᱦᱟᱸ ᱨᱮ ᱚᱱᱠᱟᱱ ᱜᱷᱚᱴᱚᱱᱟ ᱜᱷᱚᱴᱟᱜ ᱠᱟᱱᱟ, ᱱᱩᱠᱩ ᱛᱤᱱᱟᱹᱜ ᱚᱡᱷᱟ ᱢᱮᱱᱟᱜ ᱠᱚᱣᱟ, ᱱᱩᱠᱩ ᱟᱵᱚ ᱡᱚᱛᱚ ᱵᱚᱭᱠᱚᱴ ᱠᱚ ᱦᱩᱭᱩᱜᱼᱟ, ᱱᱩᱠᱩ ᱯᱟᱱᱤᱥᱢᱮᱱᱴ ᱮᱢᱟ ᱠᱚ ᱦᱩᱭᱩᱜᱼᱟ᱾ ᱡᱟᱦᱟᱸ ᱠᱚ ᱢᱤᱫᱴᱟᱝ ᱟᱹᱛᱩ ᱨᱮᱱ ᱦᱚᱲ ᱜᱤᱫᱽᱨᱟᱹ ᱠᱚ ᱠᱟᱱᱟ, ᱚᱡᱷᱟ ᱩᱱᱠᱩ ᱢᱤᱫᱴᱟᱝ ᱦᱚᱲᱮ ᱨᱩᱣᱟᱹᱜ ᱠᱟᱱᱟ, ᱥᱮᱨᱮᱧ ᱠᱟᱱ ᱜᱮᱭᱟ ᱠᱚ, ᱰᱟᱠᱛᱟᱨ ᱵᱩᱫᱽᱫᱷᱤ ᱥᱮ ᱰᱟᱠᱛᱟᱨ ᱦᱚᱥᱯᱤᱴᱟᱞ ᱵᱟᱝ ᱧᱮᱞ ᱠᱟᱛᱮ ᱟᱨᱚ ᱢᱤᱫᱴᱟᱝ ᱥᱩᱱᱩᱢ ᱯᱟᱸᱡᱟ ᱠᱚ ᱪᱟᱞᱟᱜ ᱠᱟᱱᱟ, ᱛᱟᱦᱞᱮ ᱚᱱᱟ ᱟᱹᱛᱩ ᱨᱮᱱ ᱡᱟᱦᱟᱸᱭ ᱟᱵᱚ ᱦᱚᱲ ᱢᱮᱱᱟᱜ ᱠᱚᱫᱚ, ᱥᱟᱱᱟᱢ ᱦᱚᱲ ᱜᱮ ᱡᱮ ᱚᱞᱚᱜ ᱵᱟᱠᱚ ᱵᱟᱲᱟᱭᱟ ᱚᱱᱠᱟᱱ ᱫᱚ ᱵᱟᱝ, ᱱᱩᱠᱩ ᱚᱱᱛᱚᱛᱚ ᱚᱸᱰᱮ ᱯᱷᱚᱞᱳ ᱟᱯ ᱠᱚ ᱦᱩᱭᱩᱜᱼᱟ, ᱵᱟᱝ ᱱᱚᱝᱠᱟᱱ ᱵᱮᱵᱚᱥᱛᱷᱟ ᱵᱟᱝ ᱠᱚᱨᱟᱣ ᱦᱩᱭᱩᱜᱼᱟ᱾ ᱟᱞᱮ ᱦᱚᱸ, ᱤᱧ ᱢᱤᱫᱴᱟᱝ ᱫᱚᱨᱚᱣᱟᱜ ᱨᱮᱱ ᱢᱟᱹᱡᱷᱤ ᱦᱟᱲᱟᱢ ᱠᱟᱹᱱᱟᱹᱧ᱾ ᱟᱞᱮ ᱢᱤᱫᱴᱟᱝ ᱜᱤᱫᱽᱨᱟᱹ ᱚᱱᱟ ᱵᱞᱟᱰ ᱠᱮᱱᱥᱟᱨ ᱞᱮᱱ ᱛᱟᱭᱟ, ᱟᱫᱚ ᱩᱱᱤ ᱟᱡ ᱵᱟᱵᱟᱭ ᱞᱟᱹᱭ ᱠᱮᱫᱟ, "ᱪᱚᱞᱚ ᱥᱩᱱᱩᱢ ᱯᱟᱸᱡᱟ ᱵᱚᱱ ᱪᱟᱞᱟᱜᱼᱟ᱾" ᱟᱫᱚ ᱤᱧ ᱞᱟᱹᱭᱫᱟ, "ᱵᱟᱝ, ᱚᱱᱟ ᱵᱮᱵᱚᱥᱛᱷᱟ ᱤᱧ ᱫᱚ ᱟᱞᱚᱢ ᱞᱟᱹᱭᱟ᱾" ᱚᱱᱟ ᱯᱨᱚᱛᱤᱵᱟᱫ ᱠᱮᱫᱟ, ᱤᱧ ᱞᱟᱹᱭ ᱠᱮᱫᱟ, "ᱵᱟᱝ, ᱮᱠᱫᱚᱢ ᱵᱟᱝ, ᱪᱚᱞᱚ ᱚᱠᱟᱨᱮ ᱤᱫᱤ ᱦᱩᱭᱩᱜᱼᱟ?" ᱩᱱᱤ ᱦᱟᱱᱮ ᱟᱨᱚ ᱮᱴᱟᱜ ᱥᱮᱫ ᱤᱫᱤ ᱦᱩᱭᱱᱟ, ᱡᱮ ᱚᱱᱟ ᱰᱟᱠᱛᱟᱨ ᱥᱮᱫ ᱵᱮᱵᱚᱥᱛᱷᱟ ᱦᱩᱭᱱᱟ, ᱡᱮ ᱚᱱᱟ ᱵᱞᱟᱰ ᱠᱮᱱᱥᱟᱨ ᱨᱮ ᱠᱳᱱᱳ ᱮᱱᱥᱟᱨ ᱵᱟᱹᱱᱩᱜᱼᱟ, ᱜᱚᱡ ᱮᱱᱟᱭ, ᱪᱟᱞᱟᱣ ᱮᱱᱟ᱾ ᱟᱫᱚ ᱱᱚᱜᱼᱚ ᱱᱤᱭᱟᱹ ᱢᱤᱫᱴᱟᱝ ᱚᱱᱟ ᱠᱟᱣᱩᱱᱥᱤᱞᱤᱝ, ᱟᱹᱛᱩ ᱨᱮᱱ ᱦᱚᱲ ᱚᱡᱷᱟ ᱠᱚ ᱪᱟᱞᱟᱜ ᱠᱟᱱᱟ, ᱥᱩᱱᱩᱢ ᱯᱟᱸᱡᱟ ᱠᱚ ᱪᱟᱞᱟᱜ ᱠᱟᱱᱟ, ᱟᱨ ᱦᱚᱲ ᱪᱮᱫ ᱦᱚᱸ ᱵᱟᱠᱚ ᱞᱟᱹᱭᱫᱟ, ᱱᱚᱣᱟ ᱛᱚ ᱟᱨ ᱛᱚ ᱵᱚᱨᱫᱟᱥᱛ ᱱᱤᱭᱟᱹ ᱡᱩᱜᱽ ᱨᱮᱫᱚ ᱠᱚᱨᱟᱣ ᱩᱪᱤᱛ ᱵᱟᱝ ᱠᱟᱱᱟ᱾ ᱛᱚ ᱟᱵᱚ ᱫᱚ ᱯᱷᱮᱰ ᱨᱮᱜᱮ ᱵᱚᱱ ᱠᱚᱨᱟᱣᱟ, ᱩᱱᱠᱩ ᱡᱟᱦᱟᱸᱭ ᱚᱡᱷᱟᱜᱤᱨᱤ ᱠᱚᱨᱟᱣ ᱫᱚ ᱱᱩᱠᱩ ᱪᱟᱯ ᱠᱚ ᱦᱩᱭᱩᱜᱼᱟ, ᱡᱮ ᱟᱢ ᱡᱮ ᱱᱚᱣᱟ ᱠᱟᱛᱷᱟᱢ ᱞᱟᱹᱭᱮᱫ ᱫᱚ, ᱱᱚᱣᱟ ᱨᱮᱱᱟᱜ ᱟᱢᱟᱜ ᱫᱚ ᱤᱭᱟᱹ ᱛᱟᱢ ᱩᱠᱩᱨ? ᱪᱮᱫ ᱦᱤᱥᱟᱹᱵ ᱛᱮᱢ ᱞᱟᱹᱭᱫᱟ? ᱪᱟᱨᱡᱽ ᱞᱮᱠᱚ ᱠᱷᱟᱱ ᱜᱮ ᱱᱚᱣᱟ ᱵᱮᱵᱚᱥᱛᱷᱟ ᱵᱚᱱᱫᱚᱜᱼᱟ᱾ ᱡᱮᱢᱚᱱ ᱟᱞᱮ ᱱᱚᱣᱟ ᱮᱞᱟᱠᱟ ᱠᱚᱨᱮ ᱡᱟᱦᱟᱸᱭ ᱚᱡᱷᱟ ᱠᱚ ᱢᱮᱱᱟᱜ ᱠᱚᱫᱚ, ᱱᱚᱣᱟ ᱟᱞᱮ ᱦᱩᱜᱽᱞᱤ ᱱᱚᱣᱟ ᱫᱷᱟᱨᱮ ᱠᱚᱨᱮ, ᱵᱚᱨᱫᱷᱚᱢᱟᱱ, ᱯᱩᱨᱵᱚ ᱵᱚᱨᱫᱷᱚᱢᱟᱱ, ᱟᱞᱮ ᱫᱚ ᱱᱩᱠᱩ ᱫᱚᱞᱮ ᱢᱩᱪᱟᱹᱫ ᱠᱟᱜ ᱠᱚᱣᱟ᱾ ᱟᱞᱮᱭᱟᱜ ᱵᱮᱵᱚᱥᱛᱷᱟ ᱢᱩᱪᱟᱹᱫ ᱟᱠᱟᱱᱟ ᱡᱮ ᱟᱢ ᱡᱮ ᱚᱡᱷᱟ ᱮᱠᱫᱚᱢ ᱟᱞᱮ ᱱᱚᱰᱮ ᱠᱚᱱᱰᱮᱱ ᱥᱩᱨ ᱨᱮ ᱢᱤᱫᱴᱟᱝ ᱚᱡᱷᱟᱭ ᱛᱟᱦᱮᱸ ᱠᱟᱱᱟ, ᱚᱱᱟ ᱡᱟᱱᱮ ᱛᱟᱦᱮᱸ ᱠᱟᱱᱟ᱾ ᱱᱩᱠᱩ ᱡᱟᱱ ᱩᱱᱤᱭᱟᱜ ᱪᱟᱴᱟ ᱢᱟᱴᱟ ᱞᱮ ᱜᱩᱴᱤ ᱦᱚᱪᱚ ᱠᱟᱫᱮᱭᱟ᱾ ᱟᱞᱮ ᱡᱟᱦᱟᱸᱭ ᱠᱚᱲᱟ ᱠᱚ ᱢᱮᱱᱟᱜ ᱠᱚᱣᱟ, ᱡᱩᱣᱟᱹᱱ ᱠᱚᱲᱟ ᱠᱚ ᱥᱮᱱ ᱠᱟᱛᱮ ᱠᱚ ᱞᱟᱹᱭ ᱠᱮᱫᱟ, "ᱮᱭ, ᱟᱢ ᱪᱮᱫ ᱮᱢ ᱡᱟᱱ ᱫᱟ? ᱪᱮᱫᱟᱜ ᱦᱚᱲ ᱱᱚᱝᱠᱟᱢ ᱴᱚᱠᱟᱣᱮᱫ ᱠᱚᱣᱟ? ᱪᱮᱫ ᱵᱮᱯᱟᱨ ᱠᱟᱹᱢᱤ ᱵᱟᱹᱱᱩᱜ ᱛᱟᱢᱟ? ᱯᱟᱹᱣᱨᱟᱹ ᱪᱮᱫᱟᱜ ᱮᱢ ᱵᱮᱵᱥᱟᱭᱮᱫᱟ?" ᱱᱚᱝᱠᱟ ᱠᱟᱛᱮ ᱱᱚᱣᱟ ᱟᱵᱚ ᱡᱩᱫᱤ ᱢᱟᱥ ᱨᱮᱱᱟᱜ ᱢᱤᱫᱴᱟᱝ ᱡᱩᱫᱤ ᱮᱣᱟᱨᱱᱮᱥ ᱡᱩᱫᱤ ᱛᱮᱭᱟᱨᱚᱜᱼᱟ, ᱟᱨ ᱛᱚᱵᱮ ᱢᱩᱪᱟᱹᱫᱚᱜᱼᱟ᱾ ᱟᱨ ᱯᱟᱱᱤᱥᱢᱮᱱᱴ ᱛᱚ ᱢᱮᱱᱟᱜ ᱜᱮᱭᱟ᱾ ᱱᱩᱠᱩ ᱫᱚ ᱛᱷᱟᱱᱟ ᱯᱩᱞᱤᱥ ᱫᱚ ᱵᱮᱞ ᱵᱟᱠᱚ ᱧᱟᱢᱟ᱾ ᱜᱚᱡ ᱢᱟᱱᱮ ᱪᱮᱫ ᱚᱵᱚᱥᱛᱷᱟ, ᱩᱱᱤ ᱡᱤᱵᱚᱱ ᱛᱟᱭ ᱫᱚ ᱢᱩᱪᱟᱹᱫ ᱮᱱᱟ᱾ ᱱᱚᱣᱟ ᱠᱟᱛᱷᱟ ᱟᱵᱚ ᱵᱟᱹᱭ ᱵᱟᱹᱭᱛᱮ ᱥᱚᱢᱟᱡᱽ ᱨᱮ ᱵᱟᱝ ᱨᱟᱹᱜᱤᱭᱟᱠᱚ ᱦᱩᱭᱩᱜᱼᱟ᱾ ᱟᱨ ᱱᱤᱝᱠᱟᱹ ᱡᱮ ᱮᱠᱷᱮᱱ ᱟᱵᱚ ᱦᱚᱲ ᱠᱚ ᱱᱚᱝᱠᱟ ᱰᱟᱹᱱ ᱠᱟᱛᱮ ᱜᱚᱡ ᱮᱫ ᱠᱚᱣᱟ, ᱱᱚᱣᱟ ᱫᱚ ᱫᱩᱠ ᱨᱮᱱᱟᱜ ᱠᱟᱛᱷᱟ, ᱟᱹᱰᱤ ᱵᱤᱯᱚᱫᱽᱡᱚᱱᱚᱠ ᱠᱟᱛᱷᱟ᱾ ᱱᱚᱣᱟ ᱨᱮᱱᱟᱜ ᱵᱮᱵᱚᱥᱛᱷᱟ ᱟᱨᱚ ᱢᱤᱴᱤᱝ ᱟᱵᱚᱱ ᱱᱚᱰᱮ, ᱟᱨ ᱵᱚᱱ ᱜᱟᱞᱚᱪ ᱟᱵᱚᱱ᱾ ᱡᱮᱢᱚᱱ ᱡᱟᱦᱟᱸ ᱚᱱᱟ ᱵᱤᱨᱵᱷᱩᱢ ᱨᱮᱱᱟᱜ ᱡᱟᱦᱟᱸ ᱜᱷᱚᱴᱚᱱ ᱨᱮ ᱱᱚᱣᱟ ᱜᱷᱚᱴᱚᱱᱟ ᱦᱩᱭ ᱠᱟᱱ ᱫᱚ, ᱱᱤᱭᱟᱹ ᱜᱷᱚᱴᱚᱱᱟ ᱪᱮᱛᱟᱱ ᱛᱮ ᱚᱸᱰᱮ ᱟᱵᱚᱣᱟᱜ ᱥᱚᱝᱜᱚᱴᱷᱚᱱ ᱡᱟᱦᱟᱸ ᱢᱮᱱᱟᱜᱼᱟ, ᱱᱚᱣᱟ ᱥᱚᱝᱜᱚᱴᱷᱚᱱ ᱠᱷᱚᱱᱟᱜ ᱟᱵᱚ ᱡᱟᱦᱟᱸᱭ ᱵᱚᱱ ᱯᱟᱱᱤᱥᱮᱱ ᱫᱚᱠᱚ, ᱱᱩᱠᱩ ᱵᱚᱱ ᱫᱩᱜ ᱠᱟᱱᱟ, ᱚᱱᱟ ᱫᱚ ᱵᱟᱝ, ᱡᱟᱛᱮ ᱱᱚᱝᱠᱟᱱᱟᱜ ᱜᱷᱚᱴᱚᱱᱟ ᱵᱟᱝ ᱜᱷᱚᱴᱟᱜ, ᱱᱚᱣᱟ ᱠᱟᱛᱷᱟ ᱟᱵᱚ ᱞᱮᱱᱰᱤᱝ ᱟᱵᱚᱱ, ᱠᱳᱨᱴ ᱥᱮᱱ ᱵᱚᱱ ᱧᱟᱯᱟᱢ ᱟᱵᱚᱱ, ᱡᱮ ᱪᱮᱫ ᱵᱮᱯᱟᱨ ᱛᱮ ᱱᱚᱝᱠᱟ ᱜᱮ ᱱᱚᱣᱟ ᱵᱚᱞᱛᱮ ᱤᱧᱟᱹᱜ ᱦᱚᱸ ᱯᱟᱹᱛᱭᱟᱹᱣ ᱢᱮᱱᱟᱜᱼᱟ᱾ ᱮᱠᱟᱞ, ᱮᱠᱟᱞ, ᱮᱠᱟᱞ᱾ ᱟᱹᱰᱤ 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 ᱫᱟᱢᱟᱱ ᱠᱟᱛᱷᱟ ᱠᱚ, ᱟᱹᱰᱤ ᱟᱹᱰᱤ ᱥᱟᱨᱦᱟᱣ ᱫᱟ ᱦᱩᱞ ᱱᱤᱭᱩᱡᱽ ᱯᱟᱥᱴᱟ ᱥᱮᱫ ᱠᱷᱚᱱᱟᱜ ᱟᱢᱟᱜ ᱫᱟᱢᱟᱱ ᱚᱠᱛᱚ ᱮᱢ ᱠᱷᱟᱹᱛᱤᱨ ᱛᱮ᱾ ᱢᱟ ᱮᱱᱠᱷᱟᱱ ᱛᱤᱦᱤᱧ ᱞᱮᱠᱟ ᱫᱚ ᱢᱟᱱᱚᱛ ᱡᱚᱦᱟᱨ, ᱟᱨ ᱦᱩᱞ ᱡᱚᱦᱟᱨ᱾ ᱦᱮᱸ, ᱦᱮᱸ, ᱡᱚᱦᱟᱨ, ᱡᱚᱦᱟᱨ᱾